ᱟᱵᱚ ᱵᱚᱱ ᱧᱮᱞᱟ 2022 ᱥᱟᱞ ᱨᱮ ᱡᱟᱦᱟᱸ ᱡᱷᱟᱲᱠᱷᱚᱸᱰ ᱨᱮᱭᱟᱜ ᱠᱷᱩᱸᱴᱤ ᱨᱮ, ᱱᱚᱰᱮ ᱦᱚᱸ ᱵᱤᱨᱥᱟ ᱢᱩᱱᱰᱟᱣᱟᱜ ᱱᱚᱝᱠᱟ ᱢᱩᱴᱷᱟᱹᱱ ᱠᱚ ᱨᱟᱹᱯᱩᱫ ᱞᱮᱫᱟ᱾ 2019 ᱨᱮ ᱡᱟᱦᱟᱸ ᱢᱟᱱᱫᱟᱨ, ᱡᱷᱟᱲᱠᱷᱚᱸᱰ, ᱚᱸᱰᱮ ᱦᱚᱸ ᱵᱤᱨᱥᱟ ᱢᱩᱱᱰᱟᱣᱟᱜ ᱢᱩᱴᱷᱟᱹᱱ ᱠᱚ ᱨᱟᱹᱯᱩᱫ ᱞᱮᱫᱟ᱾ ᱮᱵᱚᱝ ᱟᱵᱚ ᱵᱚᱱ ᱧᱮᱞ ᱟᱠᱟᱫ 2021 ᱨᱮ ᱡᱟᱦᱟᱸ ᱥᱟᱦᱮᱵᱽᱜᱚᱸᱡᱽ ᱨᱮ ᱦᱩᱞ ᱢᱟᱦᱟ ᱞᱟᱦᱟ ᱦᱤᱞᱳᱜ ᱦᱚᱸ ᱱᱚᱝᱠᱟ ᱥᱤᱫᱩ ᱠᱟᱹᱱᱩᱣᱟᱜ ᱢᱩᱴᱷᱟᱹᱱ ᱠᱚ ᱨᱟᱹᱯᱩᱫ ᱞᱮᱫᱟ᱾ ᱡᱷᱟᱲᱠᱷᱚᱸᱰ ᱯᱚᱱᱚᱛ ᱨᱮᱱᱟᱜ ᱥᱤᱞᱤ ᱵᱤᱫᱷᱟᱱ ᱥᱚᱵᱷᱟ ᱨᱮ ᱫᱷᱟᱹᱨᱛᱤ ᱟᱵᱟ ᱵᱤᱨᱥᱟ ᱢᱩᱱᱰᱟᱣᱟᱜ ᱢᱩᱴᱷᱟᱹᱱ ᱪᱮᱛᱟᱱ ᱦᱩᱭ ᱟᱠᱟᱱᱟ ᱱᱟᱦᱟᱪᱟᱨ᱾ ᱵᱟᱲᱟᱭ ᱡᱚᱝ ᱠᱟᱛᱷᱟ ᱠᱟᱱᱟ, ᱵᱟᱝᱢᱟ ᱧᱩᱦᱩᱢ ᱢᱟᱦᱟ ᱦᱤᱞᱳᱜ ᱠᱤᱪᱷᱩᱜᱟᱱ ᱵᱟᱹᱭᱨᱤ ᱵᱤᱨ ᱵᱟᱱᱴᱟᱣᱟᱜ ᱢᱩᱴᱷᱟᱹᱱ ᱥᱩᱨ ᱨᱮ ᱯᱟᱹᱣᱨᱟᱹ ᱠᱚ ᱧᱩᱭᱮᱫ ᱛᱟᱦᱮᱸᱫ ᱟᱨ ᱩᱱ ᱚᱠᱛᱚ ᱨᱮᱜᱮ ᱩᱱᱠᱩ ᱩᱱᱤ ᱵᱤᱨ ᱵᱟᱱᱴᱟᱣᱟᱜ ᱢᱩᱴᱷᱟᱹᱱ ᱨᱟᱹᱯᱩᱫ ᱨᱮᱱᱟᱜ ᱠᱚ ᱠᱩᱨᱩᱢᱩᱴᱩᱭᱮᱫ ᱛᱟᱦᱮᱸᱫ ᱢᱮᱱᱛᱮᱜᱮ ᱛᱷᱟᱹᱱᱤᱛ ᱦᱚᱲ ᱠᱚᱣᱟᱜ ᱫᱟᱹᱵᱤ᱾ ᱟᱨ ᱪᱤᱛᱟᱹᱨ ᱨᱮ ᱧᱮᱞ ᱧᱟᱢᱚᱜ ᱠᱟᱱᱟ, ᱡᱟᱦᱟᱸ ᱨᱮ ᱵᱤᱨ ᱵᱟᱱᱴᱟ ᱵᱤᱨᱥᱟ ᱢᱩᱱᱰᱟᱣᱟᱜ ᱵᱚᱦᱚᱜ ᱟᱨ ᱛᱤ ᱫᱟᱞ ᱠᱟᱛᱮ ᱠᱚ ᱨᱟᱹᱯᱩᱫ ᱟᱠᱟᱫᱟ ᱵᱟᱝᱢᱟ᱾ ᱱᱚᱜᱼᱚᱭ ᱱᱚᱣᱟ ᱡᱟᱦᱟᱸ ᱪᱤᱛᱟᱹᱨ ᱵᱚᱱ ᱧᱟᱢ ᱮᱫᱟ, ᱚᱱᱟᱜᱮ ᱫᱟᱞ ᱠᱟᱛᱮ ᱠᱚ ᱨᱟᱹᱯᱩᱫ ᱠᱟᱫᱟ᱾ ᱯᱳᱭᱞᱳ ᱫᱚ ᱚᱸᱰᱮ ᱯᱟᱹᱣᱨᱟᱹ ᱠᱚ ᱧᱩᱭᱮᱫ ᱛᱟᱦᱮᱸᱫ ᱵᱟᱝᱢᱟ, ᱟᱨ ᱚᱱᱟ ᱯᱚᱨᱮ ᱚᱱᱟ ᱢᱩᱴᱷᱟᱹᱱ ᱪᱮᱛᱟᱱ ᱨᱮ ᱱᱟᱦᱟᱪᱟᱨ ᱠᱚ ᱪᱟᱞᱟᱣ ᱠᱟᱫᱟ ᱠᱚ᱾ ᱚᱱᱟ ᱵᱚᱱ ᱧᱮᱞ ᱮᱫᱟ, ᱚᱱᱟ ᱢᱩᱴᱷᱟᱹᱱ ᱨᱮ ᱧᱮᱞᱚᱜ ᱠᱟᱱᱟ, ᱚᱱᱟ ᱡᱟᱦᱟᱸ ᱢᱩᱨᱛᱤ ᱨᱮᱭᱟᱜ ᱛᱤ ᱧᱮᱞᱚᱜ ᱠᱟᱱᱟ, ᱚᱱᱟ ᱛᱤ ᱠᱚ ᱨᱟᱹᱯᱩᱫ ᱟᱠᱟᱫᱟ ᱫᱟᱞ ᱠᱟᱛᱮ, ᱯᱟᱹᱣᱨᱟᱹ ᱧᱩ ᱠᱟᱛᱮ᱾ ᱟᱨ ᱱᱤᱭᱟᱹ ᱯᱚᱨᱮ ᱛᱷᱟᱹᱱᱤᱛ ᱦᱚᱲ ᱡᱚᱠᱷᱚᱱ ᱠᱚ ᱪᱟᱞᱟᱣ ᱠᱟᱱᱟ ᱯᱩᱞᱤᱥ ᱴᱷᱮᱱ, ᱯᱩᱞᱤᱥ ᱠᱚ ᱧᱮᱞ ᱮᱫᱟ, ᱯᱩᱞᱤᱥ ᱠᱚ ᱞᱟᱹᱭ ᱠᱟᱫᱟ ᱡᱮ ᱱᱚᱣᱟ ᱫᱚ ᱟᱯᱮᱭᱟᱜ ᱡᱟᱦᱟᱸ ᱢᱟᱢᱞᱟ ᱢᱮᱱᱟᱜᱼᱟ, ᱟᱯᱮ ᱜᱮ ᱛᱮᱜᱮ ᱥᱟᱢᱴᱟᱣ ᱯᱮ, ᱱᱚᱝᱠᱟ ᱜᱮ ᱢᱤᱫᱴᱟᱝ ᱠᱷᱚᱵᱚᱨ ᱠᱤᱱᱛᱩ ᱵᱟᱲᱟᱭ ᱧᱟᱢᱚᱜ ᱠᱟᱱᱟ᱾ ᱤᱧ ᱥᱟᱞᱟᱜ ᱡᱚᱯᱲᱟᱣ ᱢᱮᱱᱟᱜ ᱟᱠᱟᱫᱮᱭᱟ ᱞᱟᱭᱤᱵᱷ ᱱᱤᱭᱩᱡᱽ ᱰᱮᱥᱠ ᱠᱷᱚᱱ, ᱤᱧ ᱥᱟᱞᱟᱜ ᱡᱚᱯᱲᱟᱣ ᱢᱮᱱᱟᱜ ᱟᱠᱟᱫᱮᱭᱟ ᱱᱤᱛ ᱨᱚᱧᱡᱤᱛ᱾ ᱮᱱᱠᱷᱟᱱ ᱨᱚᱧᱡᱤᱛ, ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱢᱩᱴᱷᱟᱹᱱ ᱪᱮᱛᱟᱱ ᱨᱮ ᱟᱨᱚ ᱱᱟᱦᱟᱪᱟᱨ ᱪᱟᱞᱟᱣ ᱟᱠᱟᱱᱟ, ᱮᱱᱠᱷᱟᱱ ᱟᱨ ᱪᱮᱫ ᱛᱚᱛᱛᱷᱚ ᱠᱚ ᱥᱟᱢᱟᱝ ᱨᱮ ᱦᱤᱡᱩᱜ ᱠᱟᱱᱟ ᱨᱚᱧᱡᱤᱛ? ᱡᱟᱦᱟᱸ ᱪᱤᱛᱟᱹᱨᱮᱢ ᱧᱮᱞ ᱧᱟᱢ ᱮᱫᱟ, ᱱᱚᱣᱟ ᱫᱚ ᱟᱹᱰᱤ ᱦᱟᱦᱟᱲᱟᱜ ᱪᱤᱛᱟᱹᱨ ᱠᱟᱱᱟ᱾ ᱡᱟᱦᱟᱸ ᱪᱤᱛᱟᱹᱨ ᱧᱮᱞ ᱞᱮᱠᱷᱟᱱ ᱟᱢᱟᱜ ᱦᱚᱲᱢᱚ ᱦᱚᱸ ᱨᱩᱢᱩ ᱨᱩᱢᱩᱭᱮᱢ ᱟᱹᱭᱠᱟᱹᱣᱟ᱾ ᱱᱚᱝᱠᱟ ᱞᱮᱠᱟᱜᱮ ᱢᱤᱫᱴᱮᱱ ᱦᱟᱦᱟᱲᱟᱜ ᱜᱷᱚᱴᱚᱱ ᱜᱷᱚᱴᱟᱣ ᱠᱟᱱᱟ ᱡᱷᱟᱲᱠᱷᱚᱸᱰ ᱯᱚᱱᱚᱛ ᱨᱮᱱᱟᱜ ᱥᱤᱞᱤ ᱨᱮ, ᱡᱟᱦᱟᱸ ᱫᱚ ᱵᱟᱥᱟᱵᱚᱱᱤ ᱠᱚ ᱢᱮᱛᱟᱜ ᱠᱟᱱᱟ᱾ ᱚᱱᱟ ᱴᱷᱟᱶ ᱨᱮ ᱚᱱᱠᱟ ᱞᱮᱠᱟᱱ ᱪᱤᱛᱟᱹᱨ ᱜᱷᱚᱴᱚᱱᱟ ᱜᱷᱚᱴᱟᱣ ᱠᱟᱱᱟ, ᱡᱟᱦᱟᱸ ᱨᱮᱫᱚ ᱥᱤᱧᱚᱛ ᱫᱤᱥᱚᱢ ᱯᱷᱩᱨᱜᱟᱹᱞ ᱞᱟᱹᱜᱤᱫ ᱡᱤᱣᱤ ᱟᱞᱟᱭ ᱞᱮᱫᱼᱟ ᱵᱤᱨᱥᱟ ᱢᱩᱱᱰᱟ ᱫᱷᱟᱹᱨᱛᱤ ᱟᱵᱟ᱾ ᱩᱱᱤ ᱪᱮᱛᱟᱱ ᱨᱮᱜᱮ ᱱᱚᱝᱠᱟ ᱞᱮᱠᱟᱱ ᱱᱟᱦᱟᱪᱟᱨ ᱠᱟᱱᱟ, ᱡᱟᱦᱟᱸ ᱪᱤᱛᱟᱹᱨ ᱟᱵᱚ ᱵᱚᱱ ᱧᱮᱞ ᱧᱟᱢ ᱮᱫᱟ᱾ ᱩᱱᱤ ᱥᱟᱶᱛᱮ ᱚᱱᱠᱟ ᱞᱮᱠᱟᱱ ᱱᱟᱦᱟᱪᱟᱨ ᱦᱩᱭ ᱠᱟᱱᱟ, ᱡᱟᱦᱟᱸ ᱨᱮ ᱩᱱᱤᱭᱟᱜ ᱛᱤ ᱥᱟᱶ ᱥᱟᱶᱛᱮ ᱵᱚᱦᱚᱜ ᱦᱚᱸ ᱠᱷᱟᱹᱱᱰᱨᱟ ᱠᱟᱛᱮ ᱠᱚ ᱨᱟᱹᱯᱩᱫ ᱟᱠᱟᱫ ᱛᱟᱭᱟ, ᱚᱱᱠᱟ ᱪᱤᱛᱟᱹᱨ ᱵᱚᱱ ᱧᱮᱞ ᱧᱟᱢ ᱮᱫᱟ᱾ ᱟᱢᱮᱢ ᱞᱟᱹᱭᱟ ᱠᱟᱱᱩ, ᱤᱧ ᱱᱚᱣᱟ ᱜᱷᱚᱴᱚᱱ ᱤᱧ ᱛᱮᱦᱮᱧ ᱪᱮᱫᱟᱜ ᱤᱧ ᱞᱟᱹᱭ ᱮᱫᱟ? ᱱᱚᱣᱟ ᱜᱷᱚᱴᱚᱱ ᱫᱚ ᱛᱮᱦᱮᱧ ᱫᱚ ᱯᱳᱭᱞᱳ ᱫᱚ ᱵᱟᱝ ᱠᱟᱱᱟ᱾ ᱥᱤᱧᱚᱛ ᱫᱤᱥᱚᱢ ᱯᱷᱩᱨᱜᱟᱹᱞ ᱞᱟᱹᱜᱤᱫ ᱡᱟᱦᱟᱸᱭ ᱡᱤᱣᱤ ᱠᱚ ᱟᱞᱟᱭ ᱟᱠᱟᱫ, ᱡᱟᱦᱟᱸᱭ ᱢᱟᱭᱟᱝ ᱠᱚ ᱞᱤᱸᱜᱤ ᱟᱠᱟᱫᱼᱟ, ᱩᱱᱠᱩ ᱪᱮᱛᱟᱱ ᱨᱮᱜᱮ ᱛᱮᱦᱮᱧ ᱱᱚᱝᱠᱟ ᱞᱮᱠᱟ ᱨᱚᱰᱚᱡ ᱠᱚᱪᱞᱚᱱ ᱥᱟᱶ ᱥᱟᱶᱛᱮ ᱯᱟᱹᱣᱨᱟᱹ ᱧᱩ ᱠᱟᱛᱮ ᱩᱱᱠᱩ ᱪᱮᱛᱟᱱ ᱨᱮᱜᱮ ᱵᱮᱵᱟᱹᱲᱤᱡ ᱦᱩᱭᱩᱜ ᱠᱟᱱᱟ, ᱱᱚᱝᱠᱟ ᱞᱮᱠᱟ ᱜᱮ ᱪᱤᱛᱟᱹᱨ ᱧᱮᱞ ᱧᱟᱢᱚᱜ ᱠᱟᱱᱟ᱾ ᱥᱤᱞᱤ ᱨᱮ ᱛᱟᱦᱟᱸ ᱯᱚᱞᱚᱢᱮᱱ ᱥᱟᱹᱜᱩᱱ ᱢᱟᱦᱟ ᱦᱤᱞᱳᱜ ᱜᱷᱚᱴᱚᱱ ᱜᱷᱚᱴᱟᱣ ᱠᱟᱱᱟ, ᱱᱚᱣᱟ ᱪᱮᱛᱟᱱ ᱨᱮ ᱯᱩᱞᱤᱥ ᱦᱚᱸ ᱪᱮᱫ ᱯᱚᱫᱚᱠᱷᱮᱯ ᱦᱚᱸ ᱵᱟᱝ ᱠᱚ ᱦᱟᱛᱟᱣ ᱮᱫᱟ᱾ ᱚᱱᱟ ᱴᱷᱟᱶ ᱨᱮ ᱡᱟᱦᱟᱸᱭ ᱢᱮᱱᱟᱜ ᱠᱚ ᱥᱩᱨ ᱥᱩᱯᱩᱨ ᱨᱮᱱ ᱡᱟᱦᱟᱸᱭ ᱛᱷᱟᱹᱱᱤᱠ ᱦᱚᱲ, ᱩᱱᱠᱩ ᱦᱚᱲᱟᱜ ᱦᱚᱸ ᱚᱵᱷᱤᱡᱳᱜᱽ ᱵᱟᱝᱢᱟ ᱯᱮᱭᱟ ᱪᱷᱟᱹᱛᱤᱠ ᱚᱱᱟ ᱴᱷᱟᱶ ᱨᱮᱜᱮ, ᱢᱮᱱᱫᱚ ᱵᱤᱨᱥᱟ ᱢᱩᱱᱰᱟᱣᱟᱜ ᱡᱟᱦᱟᱸ ᱢᱩᱴᱷᱟᱹᱱ ᱵᱚᱱ ᱧᱮᱞ ᱧᱟᱢ ᱮᱫᱟ, ᱡᱟᱦᱟᱸ ᱵᱮᱫᱤ ᱛᱮ ᱛᱚᱞ ᱢᱮᱱᱟᱜ, ᱚᱱᱟ ᱞᱟᱛᱟᱨ ᱨᱮᱜᱮ ᱥᱤᱸᱜᱟᱲ ᱵᱮᱞᱟ, ᱥᱟᱹᱜᱩᱱ ᱵᱮᱞᱟ, ᱧᱤᱫᱟᱹ ᱦᱤᱞᱳᱜ ᱚᱸᱰᱮ ᱯᱟᱹᱨᱣᱟᱹ ᱠᱚ ᱧᱩᱭᱮᱫ ᱛᱟᱦᱮᱸᱫ᱾ ᱢᱮᱱᱠᱷᱟᱱ ᱚᱸᱰᱮ ᱚᱱᱠᱟ ᱞᱮᱠᱟ ᱟᱭᱢᱟ ᱫᱮᱥᱤ ᱵᱤᱫᱮᱥᱤ ᱢᱮᱱ ᱫᱚ ᱟᱹᱰᱤ ᱯᱟᱹᱣᱨᱟᱹ ᱜᱮ ᱧᱮᱞ ᱧᱟᱢᱚᱜ ᱠᱟᱱᱟ᱾ ᱢᱮᱱᱠᱷᱟᱱ ᱥᱩᱨ ᱥᱩᱯᱩᱨ ᱨᱮᱱ ᱦᱚᱲ ᱠᱚᱣᱟᱜ ᱫᱟᱹᱵᱤ, ᱛᱮᱦᱮᱧ ᱡᱟᱦᱟᱸᱭ ᱡᱤᱣᱤ ᱠᱚ ᱟᱞᱟᱣ ᱠᱮᱫᱟ ᱱᱚᱣᱟ ᱥᱤᱧᱚᱛ ᱫᱤᱥᱚᱢ ᱯᱷᱩᱨᱜᱟᱹᱞ ᱞᱟᱹᱜᱤᱫ, ᱩᱱᱠᱩ ᱪᱮᱛᱟᱱ ᱨᱮᱜᱮ ᱪᱮᱫᱟᱜ ᱛᱮᱦᱮᱧ ᱱᱚᱝᱠᱟ ᱯᱟᱹᱣᱨᱟᱹ ᱧᱩ ᱠᱟᱛᱮ ᱩᱱᱠᱩ ᱪᱮᱛᱟᱱ ᱨᱮᱜᱮ ᱨᱚᱰᱚᱡ ᱠᱚᱪᱞᱚᱱ ᱥᱟᱶ ᱥᱟᱶᱛᱮ ᱩᱱᱠᱩᱣᱟᱜ ᱛᱤ ᱠᱚ ᱨᱟᱹᱯᱩᱫ ᱦᱩᱭᱩᱜ ᱠᱟᱱᱟ, ᱱᱚᱝᱠᱟ ᱞᱮᱠᱟ ᱠᱚ ᱚᱵᱷᱤᱡᱳᱜᱽ ᱠᱮᱫᱟ᱾ ᱢᱟᱨᱟᱝ ᱠᱟᱛᱷᱟ ᱱᱚᱣᱟ ᱠᱟᱱᱟ ᱠᱟᱹᱱᱩ, ᱧᱮᱞ ᱢᱮ, ᱵᱤᱨ ᱵᱟᱱᱴᱟ ᱠᱚ ᱡᱟᱦᱟᱸ ᱞᱮᱠᱟ ᱱᱚᱣᱟ ᱫᱤᱥᱚᱢ ᱯᱷᱩᱨᱜᱟᱹᱞ ᱞᱟᱹᱜᱤᱫ ᱡᱤᱣᱤ ᱠᱚ ᱟᱞᱟᱭ ᱟᱠᱟᱫᱼᱟ, ᱢᱮᱱᱠᱷᱟᱱ ᱜᱷᱚᱴᱚᱱ ᱫᱚ ᱠᱟᱱᱟ ᱱᱤᱭᱟᱹ, ᱩᱱᱠᱩ ᱠᱚ ᱫᱟᱹᱵᱤᱭᱮᱫᱟ ᱱᱤᱭᱟᱹ ᱜᱮ, ᱟᱯᱮ ᱢᱟ ᱮᱴᱟᱜ ᱴᱷᱟᱶ ᱨᱮᱦᱚᱸ ᱱᱚᱣᱟ ᱯᱮ ᱵᱮᱵᱟᱹᱲᱤᱡ ᱯᱮ ᱠᱟᱹᱢᱤ ᱫᱟᱲᱮᱭᱟᱜ ᱠᱮᱭᱟ, ᱢᱮᱱᱫᱚ ᱯᱟᱹᱣᱨᱟᱹ ᱯᱮ ᱧᱩ ᱫᱟᱲᱮᱭᱟᱜ ᱠᱮᱭᱟ, ᱪᱮᱫᱟᱜ ᱱᱚᱝᱠᱟ ᱞᱮᱠᱟ ᱛᱮᱦᱮᱧ ᱪᱷᱟᱹᱛᱤᱠ ᱡᱟᱹᱛᱤ ᱠᱚᱣᱟᱜ ᱡᱩᱫᱤ ᱢᱚᱱᱫᱤᱨ ᱢᱚᱥᱡᱤᱫ ᱦᱩᱭ ᱠᱚᱜ ᱠᱮᱭᱟ, ᱟᱯᱮ ᱱᱚᱝᱠᱟ ᱞᱮᱠᱟᱱ ᱠᱟᱹᱢᱤ ᱯᱮ ᱫᱟᱲᱮᱭᱟᱜ ᱠᱮᱭᱟ? ᱱᱚᱝᱠᱟ ᱞᱮᱠᱟ ᱠᱩᱠᱞᱤ ᱠᱚ ᱨᱟᱠᱟᱵ ᱮᱫᱟ ᱟᱹᱛᱩ ᱦᱚᱲ᱾ ᱢᱮᱱᱠᱷᱟᱱ ᱢᱟᱨᱟᱝ ᱠᱟᱛᱷᱟ ᱠᱟᱱᱟ ᱱᱚᱣᱟ, ᱵᱤᱨ ᱵᱟᱱᱴᱟ ᱢᱩᱴᱷᱟᱹᱱ ᱥᱩᱨ ᱨᱮᱜᱮ ᱨᱟᱡᱽᱯᱟᱴ ᱡᱟᱦᱟᱸ ᱞᱮᱠᱟ ᱨᱟᱡᱽᱟᱹᱨᱤ ᱫᱚᱞ ᱢᱤᱫᱴᱟᱝ ᱪᱷᱟᱢᱰᱟ ᱩᱢᱩᱞ ᱨᱮ ᱫᱩᱲᱩᱵ ᱠᱟᱛᱮ ᱱᱚᱝᱠᱟ ᱞᱮᱠᱟ ᱠᱚ ᱠᱟᱹᱢᱤ ᱫᱟᱲᱮᱭᱟᱜᱼᱟ, ᱱᱚᱝᱠᱟ ᱞᱮᱠᱟ ᱜᱮ ᱱᱩᱱ ᱢᱟᱨᱟᱝ ᱜᱮ ᱢᱤᱫᱴᱟᱝ ᱦᱟᱲᱟᱣ ᱜᱷᱚᱴᱚᱱ ᱠᱚ ᱜᱷᱚᱴᱟᱣ ᱠᱟᱫᱟ, ᱡᱟᱦᱟᱸ ᱫᱚ ᱯᱚᱞᱚᱢᱮᱱ ᱥᱟᱹᱜᱩᱱ ᱢᱟᱦᱟ ᱦᱤᱞᱳᱜ᱾ ᱟᱨ ᱚᱱᱟ ᱪᱤᱛᱟᱹᱨ ᱧᱮᱞ ᱠᱟᱛᱮ ᱜᱮ ᱡᱷᱟᱲᱠᱷᱚᱸᱰ ᱯᱚᱱᱚᱛ ᱥᱤᱞᱤ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱜᱚᱱᱚᱴᱷᱚᱱ ᱠᱚ ᱢᱮᱱᱟᱜ ᱠᱚᱣᱟ, ᱩᱱᱠᱩ ᱦᱚᱸᱠᱚ ᱥᱚᱦᱚᱨ ᱥᱮᱴᱮᱨ ᱞᱮᱱᱟ, ᱡᱟᱛᱮ ᱚᱱᱟ ᱪᱮᱛᱟᱱ ᱨᱮ ᱠᱟᱨᱵᱟᱭ ᱦᱩᱭᱩᱜ ᱢᱟ, ᱢᱮᱱᱫᱚ ᱟᱨᱳᱯᱤ ᱠᱚ ᱮᱨᱮᱥᱴ ᱠᱚᱢᱟ ᱢᱮᱱᱛᱮ᱾ ᱢᱮᱱᱠᱷᱟᱱ ᱱᱤᱛ ᱦᱟᱹᱵᱤᱡ ᱢᱤᱫᱴᱟᱝ ᱮᱨᱮᱥᱴ ᱵᱟᱫ ᱠᱟᱛᱮ ᱵᱟᱹᱠᱤ ᱟᱨ ᱡᱟᱦᱟᱸᱭ ᱟᱨᱦᱚᱸ ᱵᱟᱨᱭᱟ ᱠᱤᱱ ᱛᱟᱦᱮᱸ ᱠᱟᱱᱟ, ᱩᱱᱠᱤᱱ ᱯᱷᱟᱨᱟᱨ ᱢᱮᱱᱟᱜ ᱠᱤᱱᱟ, ᱱᱚᱝᱠᱟ ᱞᱮᱠᱟ ᱜᱮ ᱚᱵᱷᱤᱡᱳᱜᱽ ᱟᱹᱛᱩ ᱦᱚᱲᱟᱜ᱾ ᱢᱮᱱᱠᱷᱟᱱ ᱱᱚᱣᱟ ᱫᱚ ᱧᱮᱞ ᱨᱮᱱᱟᱜ ᱱᱤᱭᱟᱹ ᱜᱮ, ᱛᱮᱦᱮᱧ 2 ᱢᱟᱦᱟ ᱠᱷᱚᱱ ᱡᱟᱹᱥᱛᱤ ᱦᱩᱭᱱᱟ, ᱮᱱᱛᱮ ᱨᱮᱦᱚᱸ ᱩᱱᱠᱩ ᱟᱨᱳᱯᱤ ᱵᱟᱝ ᱠᱚ ᱮᱨᱮᱥᱴ ᱟᱠᱟᱫ ᱠᱚᱣᱟ᱾ ᱪᱮᱫᱟᱜ ᱥᱮ ᱦᱟᱞᱮ 3 ᱪᱟᱸᱫᱚ ᱢᱟᱲᱟᱝ ᱜᱮ ᱚᱱᱟ ᱢᱩᱴᱷᱟᱹᱱ ᱚᱸᱰᱮ ᱠᱚ ᱩᱫᱽᱜᱷᱟᱴᱚᱱ ᱞᱮᱫᱟ᱾ ᱪᱮᱫᱟᱜ ᱥᱮ ᱱᱚᱣᱟ ᱥᱤᱧᱚᱛ ᱫᱤᱥᱚᱢ ᱯᱷᱩᱨᱜᱟᱹᱞ ᱥᱟᱶ ᱥᱟᱶᱛᱮ ᱵᱤᱨ ᱵᱟᱱᱴᱟ ᱠᱷᱚᱱ ᱮᱦᱚᱵ ᱠᱟᱛᱮ ᱥᱤᱫᱩ ᱠᱟᱹᱱᱦᱩ ᱡᱟᱦᱟᱸ ᱛᱤᱱᱟᱹᱜ ᱜᱮ ᱪᱟᱸᱫᱽ ᱵᱷᱳᱭᱨᱳᱵ ᱯᱷᱩᱞᱳ ᱡᱷᱟᱱᱚ ᱢᱮᱱᱟᱜ ᱠᱚᱣᱟ, ᱱᱩᱠᱩ ᱟᱠᱚᱣᱟᱜ ᱢᱟᱭᱟᱝ ᱞᱟᱹᱜᱤᱫ ᱥᱟᱶ ᱥᱟᱶᱛᱮ ᱱᱚᱣᱟ ᱥᱤᱧᱚᱛ ᱫᱤᱥᱚᱢ ᱨᱮᱱ ᱢᱟᱹᱱᱢᱤ ᱠᱚ ᱢᱤᱫ ᱡᱩᱢᱤᱫ ᱞᱮᱫ ᱠᱚᱣᱟ᱾ ᱟᱨ ᱱᱚᱣᱟ ᱡᱩᱢᱤᱫ ᱠᱟᱛᱮᱫ ᱜᱮ ᱠᱤᱱᱛᱩ ᱟᱠᱚ ᱥᱟᱱᱛᱟᱲ ᱦᱩᱞ ᱞᱮᱠᱟᱱ ᱮᱦᱚᱵ ᱠᱟᱛᱮᱫ ᱟᱭᱢᱟ ᱦᱩᱞᱜᱟᱹᱨᱤᱭᱟᱹ ᱜᱮ ᱦᱩᱞ ᱠᱟᱛᱮᱫ ᱛᱮᱦᱮᱧ ᱱᱚᱣᱟ ᱥᱤᱧᱚᱛ ᱫᱤᱥᱚᱢ ᱠᱚ ᱯᱷᱩᱨᱜᱟᱹᱞ ᱞᱮᱫᱟ᱾ ᱟᱨ ᱛᱮᱦᱮᱧ ᱩᱱᱠᱩ ᱪᱮᱛᱟᱱ ᱨᱮᱜᱮ ᱱᱚᱝᱠᱟ ᱞᱮᱠᱟᱱ ᱨᱚᱰᱚᱡ ᱠᱚᱪᱞᱚᱱ ᱨᱮᱱᱟᱜ ᱪᱤᱛᱟᱹᱨ ᱧᱮᱞ ᱧᱟᱢᱚᱜ ᱠᱟᱱᱟ᱾ ᱚᱱᱟ ᱠᱚ ᱵᱟᱝ ᱠᱚ ᱧᱮᱞ ᱥᱟᱦᱟᱣ ᱞᱮᱫ ᱛᱮᱜᱮ ᱡᱟᱢᱥᱮᱫᱽᱯᱩᱨ ᱠᱷᱚᱱ ᱟᱹᱰᱤᱜᱟᱱ ᱟᱹᱫᱤᱵᱟᱹᱥᱤ ᱜᱚᱱᱚᱴᱷᱚᱱ ᱥᱚᱦᱚᱨ ᱥᱮᱴᱮᱨ ᱠᱟᱛᱮ ᱚᱱᱟ ᱨᱮᱱᱟᱜ ᱱᱮᱭᱟᱭ ᱞᱟᱹᱜᱤᱫ ᱛᱷᱚᱱᱚᱛ ᱨᱮᱦᱚᱸ ᱩᱱᱠᱩ FIR ᱥᱮᱱ ᱮᱢ ᱞᱟᱹᱜᱤᱫ ᱠᱚ ᱥᱚᱦᱚᱨ ᱥᱮᱴᱮᱨ ᱞᱮᱱᱟ, ᱢᱮᱱᱠᱷᱟᱱ ᱚᱸᱰᱮ ᱱᱮᱭᱟᱭ ᱵᱟᱝ ᱠᱚ ᱧᱟᱢ ᱟᱠᱟᱫᱼᱟ, ᱚᱱᱠᱟ ᱞᱮᱠᱟᱜᱮ ᱩᱱᱠᱩᱣᱟᱜ ᱚᱵᱷᱤᱡᱳᱜᱽ᱾ ᱟᱨ ᱱᱚᱣᱟ ᱜᱮ ᱛᱮᱦᱮᱧ ᱱᱚᱣᱟ ᱨᱟᱡᱽᱟᱹᱨᱤ ᱠᱷᱚᱱ ᱮᱛᱚᱦᱚᱵ ᱠᱟᱛᱮ ᱟᱹᱫᱤᱵᱟᱹᱥᱤ ᱜᱚᱱᱚᱴᱷᱚᱱ ᱨᱮᱦᱚᱸ ᱟᱹᱰᱤ ᱢᱟᱨᱟᱝ ᱥᱟᱛᱟᱢ ᱞᱮᱠᱟᱛᱮ ᱱᱚᱣᱟ ᱨᱟᱠᱟᱵ ᱦᱮᱡ ᱟᱠᱟᱱᱟ ᱠᱟᱹᱱᱩ᱾ ᱟᱨ ᱱᱚᱣᱟ ᱫᱚ ᱛᱮᱦᱮᱧ ᱫᱚ ᱯᱳᱭᱞᱳ ᱫᱚ ᱵᱟᱝ ᱠᱟᱱᱟ, ᱱᱩᱠᱩ ᱦᱩᱞᱜᱟᱹᱨᱤᱭᱟᱹ ᱪᱮᱛᱟᱱ ᱨᱮᱜᱮ ᱧᱮᱞ ᱧᱟᱢᱚᱜ ᱠᱟᱱᱟ᱾ ᱵᱮᱝᱜᱚᱞ ᱯᱚᱱᱚᱛ ᱨᱮᱱᱟᱜ ᱵᱟᱸᱠᱩᱲᱤᱭᱟᱹ ᱨᱮᱦᱚᱸ ᱫᱤᱱ ᱠᱟᱞᱚᱢ ᱜᱮ ᱪᱷᱟᱛᱱᱟ, ᱡᱟᱦᱟᱸ ᱠᱚ ᱢᱮᱛᱟᱜ ᱠᱟᱱᱟ ᱜᱳᱯᱤᱵᱚᱞᱞᱚᱵᱷᱯᱩᱨ ᱮᱨᱤᱭᱟ ᱨᱮᱦᱚᱸ ᱢᱤᱫᱴᱟᱝ ᱪᱷᱟᱹᱛᱤᱠ ᱠᱚᱲᱟ ᱱᱚᱝᱠᱟ ᱞᱮᱠᱟᱜᱮ ᱯᱟᱹᱨᱣᱟᱹ ᱧᱩ ᱠᱟᱛᱮ ᱡᱟᱦᱟᱸ ᱵᱚᱛᱚᱨ ᱠᱚ ᱟᱵᱚ ᱵᱚᱱ ᱧᱮᱞ ᱧᱟᱢ ᱮᱫᱟ, ᱪᱷᱟᱹᱛᱤᱠ ᱠᱚᱲᱟ ᱵᱤᱨ ᱵᱟᱱᱴᱟᱣᱟᱜ ᱢᱮᱫ ᱠᱷᱚᱱ ᱮᱛᱚᱦᱚᱵ ᱠᱟᱛᱮ ᱛᱤ ᱠᱚ ᱥᱟᱱᱟᱢᱟᱜ ᱠᱚ ᱫᱟᱞ ᱠᱟᱛᱮ ᱠᱚ ᱨᱟᱹᱯᱩᱫ ᱨᱚᱪᱚᱫ ᱟᱠᱟᱫ ᱛᱟᱭᱟ᱾ ᱚᱱᱠᱟ ᱪᱤᱛᱟᱹᱨ ᱜᱮ ᱟᱵᱚ ᱱᱤᱛ ᱡᱟᱦᱟᱸ ᱵᱚᱱ ᱧᱮᱞ ᱧᱟᱢ ᱮᱫᱟ ᱥᱤᱞᱤ ᱨᱮᱱᱟᱜ, ᱡᱟᱦᱟᱸ ᱫᱚ ᱵᱟᱥᱟᱵᱚᱱᱤ ᱨᱮ ᱜᱷᱚᱴᱚᱱ ᱜᱷᱚᱴᱟᱣ ᱟᱠᱟᱱᱟ᱾ ᱚᱱᱠᱟ ᱞᱮᱠᱟᱜᱮ ᱵᱟᱸᱠᱩᱲᱟ ᱨᱮᱦᱚᱸ ᱩᱱᱤ ᱪᱷᱟᱹᱛᱤᱠ ᱠᱚᱲᱟ ᱡᱟᱦᱟᱸᱭ ᱫᱚ ᱵᱟᱸᱠᱩᱲᱟ ᱥᱚᱱᱢᱤᱞᱚᱱᱤ ᱠᱚᱞᱮᱡᱽ ᱡᱟᱦᱟᱸ ᱢᱮᱱᱟᱜᱼᱟ, ᱚᱸᱰᱮᱱᱟᱜ ᱦᱚᱥᱯᱤᱴᱟᱞ ᱥᱟᱶ ᱥᱟᱶᱛᱮ ᱚᱱᱟ ᱡᱮᱜᱮᱛ ᱵᱤᱨᱫᱟᱹᱜᱟᱲ ᱨᱮ ᱥᱮᱪᱮᱫᱚᱜ ᱠᱟᱱ ᱛᱟᱦᱮᱸᱫ᱾ ᱢᱮᱱᱠᱷᱟᱱ ᱩᱱᱠᱩ ᱠᱚᱣᱟᱜ ᱚᱵᱷᱤᱡᱳᱜᱽ ᱱᱤᱭᱟᱹ ᱜᱮ, ᱱᱚᱜᱼᱚᱭ ᱡᱮ ᱵᱟᱨ ᱵᱟᱨ ᱱᱩᱠᱩ ᱵᱤᱨ ᱵᱟᱱᱴᱟ ᱠᱚ ᱪᱮᱛᱟᱱ ᱨᱮᱜᱮ ᱱᱚᱝᱠᱟ ᱪᱮᱫᱟᱜ ᱱᱩᱠᱩ ᱵᱮᱵᱟᱹᱲᱤᱡ ᱠᱚ ᱠᱟᱹᱢᱤᱭᱮᱫᱟ, ᱱᱚᱣᱟ ᱟᱹᱰᱤ ᱢᱟᱨᱟᱝ ᱢᱟᱨᱟᱝ ᱢᱤᱫᱴᱟᱝ ᱠᱩᱠᱞᱤ ᱠᱟᱱᱟ᱾ ᱟᱨ ᱚᱸᱰᱮ ᱨᱤᱡ ᱡᱟᱦᱟᱸᱭ ᱨᱟᱡᱽᱟᱹᱨᱤ ᱟᱹᱜᱩᱣᱟᱱ ᱢᱮᱱᱟᱜ ᱠᱚᱣᱟ, ᱱᱩᱠᱩ ᱠᱚᱦᱚᱸ ᱱᱚᱣᱟ ᱠᱚ ᱪᱮᱫᱟᱜ ᱤᱫᱤ ᱠᱟᱛᱮᱫ ᱵᱟᱝ ᱠᱚ ᱨᱚᱲ ᱮᱫᱟ, ᱱᱚᱝᱠᱟ ᱞᱮᱠᱟ ᱜᱮ ᱠᱟᱱ ᱠᱩᱠᱞᱤ ᱨᱟᱠᱟᱵ ᱠᱟᱱᱟ᱾ ᱮᱠᱟᱞ ᱛᱮᱜᱮ, ᱮᱠᱟᱞ ᱛᱮᱜᱮ ᱨᱚᱧᱡᱤᱛ, ᱟᱹᱰᱤ ᱢᱟᱨᱟᱝ ᱠᱩᱠᱞᱤ ᱨᱟᱠᱟᱵ ᱠᱟᱱᱟ, ᱟᱹᱰᱤ ᱟᱭᱢᱟ ᱠᱩᱠᱞᱤ ᱨᱟᱠᱟᱵ ᱠᱟᱱᱟ᱾ ᱪᱮᱫᱟᱜ ᱥᱮ ᱵᱟᱝ, ᱱᱚᱣᱟ ᱜᱷᱚᱴᱚᱱ ᱫᱚ ᱛᱮᱦᱮᱧ ᱫᱚ ᱵᱟᱝ, ᱱᱤᱭᱟᱹ ᱞᱟᱦᱟ ᱦᱚᱸ ᱟᱹᱰᱤ ᱫᱷᱟᱣ ᱦᱩᱭ ᱟᱠᱟᱱᱟ᱾ ᱟᱹᱰᱤ ᱟᱭᱢᱟ ᱥᱟᱨᱦᱟᱣ ᱨᱚᱧᱡᱤᱛ, ᱤᱧ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱵᱚᱱ ᱧᱮᱞ ᱮᱫᱟ, ᱡᱷᱟᱲᱠᱷᱚᱸᱰ ᱯᱚᱱᱚᱛ ᱨᱮᱱᱟᱜ ᱥᱤᱞᱤ ᱵᱤᱫᱷᱟᱱ ᱥᱚᱵᱷᱟ ᱨᱮᱱᱟᱜ ᱜᱷᱚᱴᱚᱱ ᱠᱟᱱᱟ ᱱᱚᱣᱟ ᱫᱚ᱾ ᱟᱨᱦᱚᱸ ᱢᱤᱫ ᱫᱷᱟᱣ ᱚᱱᱠᱟ ᱜᱮ ᱢᱤᱫᱴᱟᱝ ᱵᱟᱹᱲᱤᱡ ᱪᱤᱛᱟᱹᱨ ᱧᱮᱞ ᱧᱟᱢ ᱮᱱᱟ, ᱚᱱᱟ ᱦᱚᱸ ᱡᱷᱟᱲᱠᱷᱚᱸᱰ ᱯᱚᱱᱚᱛ ᱨᱮ᱾ ᱫᱷᱟᱹᱨᱛᱤ ᱟᱵᱟ ᱵᱤᱨᱥᱟ ᱢᱩᱱᱰᱟᱣᱟᱜ ᱢᱩᱴᱷᱟᱹᱱ ᱪᱮᱛᱟᱱ ᱨᱮ ᱵᱚᱱ ᱧᱮᱞ ᱮᱫᱟ, ᱡᱟᱦᱟᱸ ᱨᱮ ᱚᱱᱟ ᱢᱩᱴᱷᱟᱹᱱ ᱧᱮᱞᱚᱜ ᱠᱟᱱᱟ, ᱚᱱᱟ ᱢᱩᱴᱷᱟᱹᱱ ᱪᱮᱛᱟᱱ ᱨᱮᱜᱮ ᱦᱟᱢᱞᱟ ᱦᱩᱭ ᱟᱠᱟᱱᱟ᱾ ᱵᱟᱲᱟᱭ ᱡᱚᱝ ᱠᱟᱛᱷᱟ ᱠᱟᱱᱟ, ᱧᱩᱦᱩᱢ ᱢᱟᱦᱟ ᱦᱤᱞᱳᱜ ᱠᱤᱪᱷᱩᱜᱟᱱ ᱵᱟᱹᱭᱨᱤ, ᱡᱟᱦᱟᱸ ᱟᱨ ᱢᱤᱫ ᱫᱷᱟᱣ ᱤᱧ ᱞᱟᱹᱭ ᱮᱫᱟ, ᱵᱤᱨ ᱵᱟᱱᱴᱟᱣᱟᱜ ᱢᱩᱴᱷᱟᱹᱱ ᱥᱩᱨ ᱨᱮ ᱯᱟᱹᱣᱨᱟᱹ ᱠᱚ ᱧᱩᱭᱮᱫ ᱛᱟᱦᱮᱸᱫ᱾ ᱟᱨ ᱚᱱᱟ ᱯᱟᱹᱣᱨᱟᱹ ᱨᱮᱱᱟᱜ ᱪᱤᱛᱟᱹᱨ ᱦᱚᱸᱵᱚᱱ ᱧᱮᱞ ᱟᱠᱟᱫᱟ ᱡᱮ ᱚᱱᱟ ᱯᱟᱹᱣᱨᱟᱹ ᱚᱸᱰᱮ ᱠᱚ ᱜᱤᱰᱤ ᱠᱟᱫᱟ ᱥᱩᱨ ᱨᱮ, ᱚᱱᱟ ᱯᱟᱹᱣᱨᱟᱹ ᱠᱚ ᱧᱩᱭᱮᱫ ᱛᱟᱦᱮᱸᱫ᱾ ᱟᱨ ᱩᱱ ᱚᱠᱛᱚ ᱨᱮᱜᱮ ᱩᱱᱠᱩ ᱵᱤᱨ ᱵᱟᱱᱴᱟᱣᱟᱜ ᱢᱩᱴᱷᱟᱹᱱ ᱨᱟᱹᱯᱩᱫ ᱨᱮᱱᱟᱜ ᱠᱚ ᱠᱩᱨᱩᱢᱩᱴᱩᱭᱮᱫ ᱛᱟᱦᱮᱸᱫ᱾ ᱚᱱᱠᱟ ᱜᱮ ᱠᱤᱱᱛᱩ ᱛᱷᱟᱹᱱᱤᱛ ᱦᱚᱲ ᱦᱚᱸᱠᱚ ᱫᱟᱹᱵᱤ ᱠᱟᱫᱟ᱾ ᱟᱨ ᱡᱟᱦᱟᱸ ᱪᱤᱛᱟᱹᱨ ᱨᱮᱵᱚᱱ ᱧᱮᱞ ᱮᱫᱟ, ᱚᱱᱟ ᱪᱤᱛᱟᱹᱨ ᱨᱮᱦᱚᱸ ᱧᱮᱞᱚᱜ ᱠᱟᱱᱟ ᱠᱤᱱᱛᱩ ᱡᱟᱦᱟᱸ ᱨᱮ ᱵᱤᱨ ᱵᱟᱱᱴᱟ ᱵᱤᱨᱥᱟ ᱢᱩᱱᱰᱟᱣᱟᱜ ᱵᱚᱦᱚᱜ ᱟᱨ ᱛᱤ ᱫᱟᱞ ᱠᱟᱛᱮ ᱠᱚ ᱨᱟᱹᱯᱩᱫ ᱟᱠᱟᱫᱟ᱾ ᱚᱱᱟ ᱪᱤᱛᱟᱹᱨ ᱜᱮᱵᱚᱱ ᱧᱮᱞ ᱮᱫᱟ᱾ ᱟᱨ ᱱᱚᱣᱟ ᱫᱚ ᱯᱳᱭᱞᱳ ᱪᱤᱛᱟᱹᱨ ᱫᱚ ᱵᱟᱝ ᱠᱟᱱᱟ ᱱᱚᱝᱠᱟᱱᱟᱜ᱾ ᱱᱤᱭᱟᱹ ᱞᱟᱦᱟ ᱛᱮᱦᱚᱸ ᱵᱤᱨ ᱵᱟᱱᱴᱟ ᱥᱤᱫᱩ ᱠᱟᱹᱱᱩᱣᱟᱜ ᱢᱩᱴᱷᱟᱹᱱ, ᱵᱟᱵᱟ ᱛᱤᱞᱠᱟ ᱢᱟᱹᱡᱷᱤᱣᱟᱜ ᱢᱩᱴᱷᱟᱹᱱ, ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱮᱢᱟᱱ ᱠᱚᱣᱟᱜ ᱢᱩᱴᱷᱟᱹᱱ ᱪᱮᱛᱟᱱ ᱨᱮᱦᱚᱸ ᱵᱮᱵᱟᱹᱲᱤᱡ ᱠᱟᱹᱢᱤ ᱦᱩᱭ ᱟᱠᱟᱱᱟ᱾ ᱟᱨ ᱱᱤᱛ ᱦᱚᱸ ᱱᱚᱝᱠᱟᱱ ᱜᱷᱚᱴᱚᱱ ᱞᱟᱜᱟᱛᱟᱨ ᱧᱮᱞᱚᱜ ᱠᱟᱱᱟ᱾ ᱡᱟᱦᱟᱸ ᱢᱩᱴᱷᱟᱹᱱ ᱠᱚᱵᱚᱱ ᱧᱮᱞ ᱮᱫᱟ, ᱚᱱᱟ ᱢᱩᱴᱷᱟᱹᱱᱟᱜ ᱡᱟᱦᱟᱸ ᱢᱟᱹᱱ ᱢᱮᱱᱟᱜ ᱠᱟᱫᱟ, ᱚᱱᱟ ᱫᱚ ᱥᱟᱱᱟᱢ ᱜᱮᱵᱚᱱ ᱵᱟᱲᱟᱭᱟ᱾ ᱛᱤᱱᱟᱹᱜ ᱜᱟᱱ ᱟᱹᱫᱤᱵᱟᱹᱥᱤ ᱢᱮᱱᱟᱜ ᱠᱚᱣᱟ, ᱯᱨᱟᱭ 1 ᱠᱳᱴᱤ ᱠᱷᱚᱱ ᱦᱚᱸ ᱡᱟᱹᱥᱛᱤ ᱚᱱᱠᱟ ᱟᱹᱫᱤᱵᱟᱹᱥᱤ ᱢᱮᱱᱟᱜ ᱠᱚᱣᱟ, ᱡᱟᱦᱟᱸᱭ ᱱᱚᱣᱟ ᱢᱩᱴᱷᱟᱹᱱ ᱵᱚᱸᱜᱟ ᱞᱮᱠᱟ ᱠᱚ ᱢᱚᱱᱮᱭᱟ ᱠᱚ, ᱩᱱᱠᱩᱣᱟᱜ ᱡᱟᱸᱜᱟ ᱨᱮ ᱪᱟᱞᱟᱣ ᱠᱟᱛᱮ ᱜᱚᱰ ᱡᱚᱦᱟᱨᱟ ᱠᱚ, ᱩᱱᱠᱩ ᱢᱟᱹᱱ ᱠᱚ ᱪᱟᱞ ᱟᱠᱚᱣᱟ᱾ ᱟᱨ ᱚᱱᱟ ᱢᱩᱴᱷᱟᱹᱱ ᱪᱮᱛᱟᱱ ᱨᱮᱜᱮ ᱦᱟᱢᱞᱟ ᱦᱩᱭᱩᱜ ᱠᱟᱱᱟ᱾ 1 ᱠᱳᱴᱤ ᱦᱚᱲ ᱠᱚ ᱫᱩᱠᱮᱫ ᱠᱚᱣᱟ ᱠᱚ᱾ ᱟᱨ ᱱᱚᱝᱠᱟ ᱞᱟᱜᱟᱛᱟᱨ ᱱᱚᱝᱠᱟ ᱪᱟᱞᱟᱜ ᱠᱟᱱᱟ ᱦᱟᱢᱞᱟ, ᱟᱨ ᱱᱤᱛ ᱦᱚᱸ ᱠᱤᱱᱛᱩ ᱚᱱᱠᱟᱱ ᱯᱟᱹᱣᱲᱤ ᱵᱟᱝ ᱠᱚ ᱞᱟᱦᱟᱭᱮᱫᱟ᱾ ᱚᱸᱰᱮ ᱨᱮᱱ ᱡᱟᱦᱟᱸᱭ ᱛᱷᱟᱹᱱᱤᱛ ᱦᱚᱲ ᱠᱚ ᱛᱟᱦᱮᱸ ᱠᱟᱱᱟ, ᱩᱱᱠᱩ ᱦᱚᱸ ᱵᱟᱝᱢᱟ ᱯᱩᱞᱤᱥ ᱥᱴᱮᱥᱚᱱ ᱠᱚ ᱪᱟᱞᱟᱣ ᱞᱮᱱᱟ, ᱚᱵᱷᱤᱡᱳᱜᱽ ᱠᱚ ᱫᱟᱭᱮᱨ ᱞᱮᱫᱟ ᱠᱚ᱾ ᱢᱮᱱᱠᱷᱟᱱ ᱯᱩᱞᱤᱥ ᱯᱟᱦᱴᱟ ᱠᱷᱚᱱ ᱦᱚᱸᱠᱚ ᱞᱟᱹᱭᱫᱟ ᱡᱮ ᱱᱚᱣᱟ ᱡᱟᱦᱟᱸ ᱢᱟᱢᱞᱟ ᱢᱮᱱᱟᱜ ᱠᱟᱫᱟ, ᱱᱚᱣᱟ ᱫᱚ ᱟᱯᱮ ᱜᱮ ᱥᱟᱢᱴᱟᱣ ᱯᱮ᱾ ᱢᱟᱱᱮ ᱠᱚ ᱞᱟᱹᱭ ᱦᱚᱪᱚᱭᱮᱫᱟ ᱡᱮ ᱯᱩᱞᱤᱥ ᱩᱱᱠᱩ ᱦᱚᱸ ᱵᱟᱠᱚ ᱥᱟᱢᱴᱟᱣᱟ, ᱱᱚᱣᱟ ᱠᱚᱫᱚ ᱟᱠᱚ ᱛᱮᱜᱮ ᱥᱟᱢᱴᱟᱣ ᱦᱩᱭᱩᱜ ᱛᱟᱠᱚ᱾ ᱡᱟᱦᱟᱸᱭ ᱢᱩᱴᱷᱟᱹᱱ ᱪᱮᱛᱟᱱ ᱨᱮ ᱱᱚᱝᱠᱟ ᱦᱟᱢᱞᱟ ᱠᱚ ᱪᱟᱞᱟᱣ ᱮᱫᱟ, ᱡᱟᱦᱟᱸᱭ ᱢᱟᱹᱱ ᱵᱟᱝ ᱠᱚ ᱮᱢ ᱮᱫᱟ, ᱩᱱᱠᱩ ᱪᱮᱛᱟᱱ ᱨᱮ ᱮᱠᱥᱮᱱ ᱵᱟᱝ ᱦᱩᱭᱩᱜ ᱠᱟᱱᱟ᱾ ᱱᱚᱝᱠᱟ ᱜᱮ ᱢᱤᱫᱴᱟᱝ ᱪᱤᱛᱟᱹᱨ ᱠᱤᱱᱛᱩ ᱧᱮᱞ ᱧᱟᱢᱚᱜ ᱠᱟᱱᱟ᱾ ᱟᱨ ᱚᱱᱟ ᱪᱤᱛᱟᱹᱨ ᱜᱮᱵᱚᱱ ᱧᱮᱞ ᱮᱫᱟ, ᱡᱟᱦᱟᱸ ᱢᱩᱴᱷᱟᱹᱱ ᱢᱮᱱᱟᱜ ᱠᱟᱫᱟ, ᱚᱱᱟ ᱢᱩᱴᱷᱟᱹᱱ ᱪᱮᱛᱟᱱ ᱨᱮ ᱦᱟᱢᱞᱟ ᱦᱩᱭ ᱟᱠᱟᱱᱟ᱾ ᱟᱨ ᱱᱤᱭᱟᱹ ᱞᱟᱦᱟ ᱛᱮᱦᱚᱸ ᱚᱱᱠᱟ ᱦᱟᱢᱞᱟ ᱦᱩᱭ ᱟᱠᱟᱱᱟ, ᱢᱮᱱᱠᱷᱟᱱ ᱚᱱᱠᱟ ᱯᱩᱞᱤᱥ ᱯᱨᱚᱥᱟᱥᱚᱱ ᱯᱟᱦᱴᱟ ᱠᱷᱚᱱ ᱚᱱᱠᱟ ᱯᱟᱹᱣᱲᱤ ᱵᱟᱝ ᱠᱚ ᱞᱟᱦᱟᱭᱮᱫᱟ, ᱡᱟᱦᱟᱸ ᱠᱷᱟᱹᱛᱤᱨ ᱛᱮ ᱠᱤᱱᱛᱩ ᱟᱹᱰᱤ ᱟᱭᱢᱟ ᱜᱮ ᱠᱩᱠᱞᱤ ᱨᱟᱠᱟᱵ ᱠᱟᱱᱟ᱾ ᱮᱱᱠᱷᱟᱱ ᱪᱮᱫ ᱱᱚᱝᱠᱟ ᱛᱤᱱᱟᱹᱜ ᱜᱟᱱ ᱢᱩᱴᱷᱟᱹᱱ ᱢᱮᱱᱟᱜᱼᱟ, ᱯᱚᱨᱮ ᱦᱟᱯᱮᱱ ᱫᱤᱱ ᱨᱮ ᱡᱷᱚᱛᱚ ᱢᱩᱴᱷᱟᱹᱱ ᱨᱮᱜᱮ ᱛᱚ ᱦᱟᱢᱞᱟ ᱦᱩᱭ ᱫᱟᱲᱮᱭᱟᱜᱼᱟ? ᱮᱱᱠᱷᱟᱱ ᱱᱚᱣᱟ ᱫᱚ ᱚᱠᱚᱭᱮ ᱩᱫᱩᱜᱟᱭ? ᱱᱚᱣᱟ ᱪᱮᱛᱟᱱ ᱨᱮ ᱟᱭᱢᱟ ᱠᱩᱠᱞᱤ ᱨᱟᱠᱟᱵ ᱠᱟᱱᱟ᱾ ᱟᱨ ᱱᱚᱣᱟ ᱠᱚ ᱵᱟᱵᱚᱫ ᱛᱮᱜᱮ ᱤᱧ ᱥᱟᱶ ᱱᱤᱛ ᱜᱮᱥᱴ ᱮ ᱡᱚᱯᱲᱟᱜ ᱟᱭ᱾ ᱪᱮᱫᱟᱜ ᱱᱚᱣᱟ ᱠᱚ ᱦᱩᱭᱩᱜ ᱠᱟᱱᱟ, ᱪᱮᱫ ᱜᱷᱚᱴᱚᱱ ᱦᱩᱭᱩᱜ ᱠᱟᱱᱟ, ᱟᱨ ᱪᱮᱫ ᱢᱟᱢᱞᱟ ᱢᱮᱱᱟᱜ ᱠᱟᱱᱟ, ᱪᱮᱫ ᱚᱡᱮ ᱢᱮᱱᱟᱜ ᱠᱟᱫᱟ, ᱪᱮᱫ ᱠᱟᱨᱚᱱ ᱢᱮᱱᱟᱜ ᱠᱟᱫᱟ, ᱱᱚᱣᱟ ᱠᱚ ᱥᱩᱫᱷᱟᱹᱨ ᱞᱟᱹᱜᱤᱫ ᱪᱮᱫ ᱫᱚᱨᱠᱟᱨ ᱢᱮᱱᱟᱜ ᱠᱟᱫᱟ, ᱚᱱᱟ ᱞᱟᱹᱜᱤᱫ ᱜᱮ ᱤᱧ ᱥᱟᱞᱟᱜ ᱱᱤᱛ ᱥᱟᱶᱛᱟ ᱥᱩᱥᱟᱹᱨᱤᱭᱟᱹ ᱵᱟᱯᱤ ᱥᱚᱨᱮᱱ ᱜᱚᱢᱠᱮ ᱤᱧ ᱥᱟᱞᱟᱜ ᱡᱚᱯᱲᱟᱜ ᱟᱭ᱾ ᱥᱟᱱᱟᱢᱟᱜ ᱜᱮᱵᱚᱱ ᱵᱟᱲᱟᱭᱟ, ᱠᱤᱱᱛᱩ ᱚᱱᱟ ᱞᱟᱦᱟ ᱟᱨ ᱢᱤᱫ ᱫᱷᱟᱣ ᱤᱧ ᱞᱟᱹᱭᱟ, ᱱᱚᱣᱟ ᱡᱟᱦᱟᱸ ᱪᱤᱛᱟᱹᱨ ᱵᱚᱱ ᱧᱮᱞ ᱮᱫᱟ, ᱱᱚᱣᱟ ᱫᱚ ᱡᱷᱟᱲᱠᱷᱚᱸᱰ ᱨᱮᱱᱟᱜ ᱪᱤᱛᱟᱹᱨ ᱠᱟᱱᱟ, ᱡᱷᱟᱲᱠᱷᱚᱸᱰ ᱥᱤᱞᱤ ᱵᱤᱫᱷᱟᱱ ᱥᱚᱵᱷᱟ ᱨᱮᱱᱟᱜ ᱪᱤᱛᱟᱹᱨ ᱠᱟᱱᱟ᱾ ᱡᱟᱦᱟᱸ ᱵᱚᱱ ᱧᱮᱞ ᱮᱫᱟ, ᱚᱱᱟ ᱥᱤᱞᱤ ᱵᱤᱫᱷᱟᱱ ᱥᱚᱵᱷᱟ ᱨᱮ ᱩᱱᱠᱩ ᱡᱟᱦᱟᱸᱭ ᱵᱟᱹᱭᱨᱤ ᱠᱚ ᱛᱟᱦᱮᱸ ᱠᱟᱱᱟ, ᱚ-ᱟᱹᱫᱤᱵᱟᱹᱥᱤ ᱦᱚᱲ ᱠᱚ ᱛᱟᱦᱮᱸ ᱠᱟᱱᱟ, ᱩᱱᱠᱩ ᱵᱟᱝᱢᱟ ᱚᱱᱟ ᱥᱩᱨ ᱨᱮᱜᱮ ᱯᱟᱹᱣᱨᱟᱹ ᱠᱚ ᱧᱩᱭᱮᱫ ᱛᱟᱦᱮᱸᱜᱼᱟ᱾ ᱚᱱᱟ ᱵᱤᱭᱟᱨ ᱨᱮᱭᱟᱜ ᱵᱳᱛᱚᱞ ᱦᱚᱸᱵᱚᱱ ᱧᱮᱞ ᱫᱟᱵᱚᱱ, ᱚᱱᱟ ᱵᱤᱭᱟᱨ ᱨᱮᱭᱟᱜ ᱵᱳᱛᱚᱞ ᱧᱩ ᱠᱟᱛᱮ ᱚᱱᱠᱟ ᱠᱟᱱᱰᱚ ᱠᱚ ᱜᱷᱚᱴᱟᱣ ᱟᱠᱟᱫᱟ᱾ पहचाने, दो आदमी को पहचाने, उसमें से एक को नहीं, अंधेरा में था ना, इसलिए हम लोग ये नहीं किए थे। किसी का नाम पता है? हाँ, नाम तो पता है। बताइए। विशाल कुमार महतो और एक था संजय कुमार महतो। ये ईंटा पत्थर से कूचकर उसको तोड़ा गया है और इतना दर्दनाक तरीके से तोड़ा गया है, ऐसा लग रहा है कि मतलब बहुत नफरत है उनके मन में। यहाँ पर देखा तो उन लोग पी रहे थे और एक जन वो माने पत्थर से तोड़ रहा था। थाना पे जब गए तो वहाँ पर हम लोग बोले कि भाई बाय देव, जो मेरा बेटी उसको प्रूफ दे रहा है, तो वो क्या बोला है कि यहाँ पर ये कर लीजिए, यहाँ मेजरमेंट कर लीजिए, इससे मैनेज कर लीजिए कह के। मैनेज कर लीजिए। मैनेज कर लीजिए कह के ये बोला जा रहा था। यहाँ का जो प्रशासन है, जो यहाँ के ग्रामीणों को, यहाँ के जो मुखिया जो अपने से जो ये किए हैं, मूर्ति का यहाँ स्थापना किए हैं, उनको आज बरगलाया जा रहा है, उनको मैनेज लिए बोला जा रहा है। तो ऐसे प्रशासन पे भी कड़ी कार्रवाई होना चाहिए। रिसीविंग अभी तक इनको क्यों नहीं मिला, एफआईआर क्यों नहीं हुआ, रिसीविंग अभी तक क्यों नहीं मिला, और आप लोग मैनेज करके क्या कहना चाहते हैं? अगर मामला नहीं निपटता है, अगर वो जो भी दोषी पर कार्रवाई नहीं होता है, तो हमको लगता है झारखंड में विधि व्यवस्था बहुत जल्द भंग होगी और उसका सारा जिम्मेवार यहाँ की सरकार होगी और यहाँ का शासन प्रशासन होगा। ᱮᱱᱠᱷᱟᱱ ᱚᱱᱟ ᱪᱤᱛᱟᱹᱨ ᱵᱚᱱ ᱧᱮᱞ ᱮᱫᱟ, ᱚᱱᱟ ᱪᱤᱛᱟᱹᱨ ᱨᱮ ᱵᱟᱭᱤᱴ ᱦᱚᱸ ᱚᱸᱰᱮ ᱡᱟᱦᱟᱸᱭ ᱞᱳᱠᱟᱞ ᱵᱟᱥᱤᱱᱫᱟ ᱠᱚ ᱛᱟᱦᱮᱸ ᱠᱟᱱᱟ, ᱩᱱᱠᱩ ᱦᱚᱸᱠᱚ ᱞᱟᱹᱭ ᱠᱮᱫᱟ ᱡᱮ ᱩᱱᱠᱩ ᱦᱚᱲ ᱠᱚ ᱪᱤᱱᱦᱟᱹᱣ ᱟᱠᱟᱫ ᱠᱚᱣᱟ ᱠᱚ, ᱢᱮᱱᱠᱷᱟᱱ ᱩᱱᱠᱩ ᱪᱮᱛᱟᱱ ᱨᱮ ᱠᱳᱱᱳ ᱮᱠᱥᱮᱱ ᱜᱮ ᱵᱟᱝ ᱠᱚ ᱦᱟᱛᱟᱣ ᱠᱟᱫᱟ᱾ ᱱᱚᱣᱟ ᱠᱚ ᱤᱫᱤ ᱠᱟᱛᱮ ᱜᱮ ᱟᱨᱚ ᱞᱟᱭᱤᱵᱷ ᱤᱧ ᱥᱟᱞᱟᱜ ᱡᱚᱯᱲᱟᱣ ᱢᱮᱱᱟᱜ ᱠᱟᱫᱮᱭᱟ ᱵᱟᱯᱤ ᱥᱚᱨᱮᱱ ᱜᱚᱢᱠᱮ, ᱡᱟᱦᱟᱸᱭ ᱫᱚ ᱠᱚᱞᱮᱡᱽ ᱨᱮᱱ ᱯᱨᱚᱯᱷᱮᱥᱚᱨ ᱠᱟᱱᱟᱭ, ᱥᱟᱶᱛᱟ ᱥᱩᱥᱟᱹᱨᱤᱭᱟᱹ᱾ ᱜᱚᱢᱠᱮ, ᱟᱹᱰᱤ ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ ᱛᱮ᱾ ᱥᱟᱱᱟᱢ ᱠᱚᱜᱮ ᱟᱹᱰᱤ ᱟᱹᱰᱤ ᱡᱚᱦᱟᱨ, ᱥᱟᱨᱦᱟᱣ᱾ ᱮᱱᱠᱷᱟᱱ ᱜᱚᱢᱠᱮ, ᱦᱚᱸᱜᱼᱚᱭ ᱡᱟᱦᱟᱸ ᱪᱤᱛᱟᱹᱨ ᱵᱚᱱ ᱧᱮᱞ ᱠᱮᱫᱟ, ᱚᱱᱟ ᱵᱤᱨᱥᱟ ᱢᱩᱱᱰᱟᱣᱟᱜ ᱢᱩᱴᱷᱟᱹᱱ ᱟᱨᱦᱚᱸ ᱨᱟᱹᱯᱩᱫ ᱨᱮᱭᱟᱜ ᱪᱤᱛᱟᱹᱨ, ᱚᱱᱟ ᱫᱚ ᱥᱤᱞᱤ ᱵᱤᱫᱷᱟᱱ ᱥᱚᱵᱷᱟ, ᱡᱷᱟᱲᱠᱷᱚᱸᱰ ᱯᱚᱱᱚᱛ ᱨᱮᱱᱟᱜ ᱥᱤᱞᱤ ᱵᱤᱫᱷᱟᱱ ᱥᱚᱵᱷᱟ ᱨᱮ᱾ ᱟᱨ ᱚᱸᱰᱮ ᱡᱟᱦᱟᱸᱭ ᱵᱤᱭᱟᱨ ᱵᱳᱛᱚᱞ ᱚᱸᱰᱮ ᱠᱚ ᱜᱤᱰᱤ ᱠᱟᱫᱟ ᱠᱚ, ᱧᱮᱞ ᱦᱚᱸᱠᱚ ᱧᱮᱞ ᱠᱟᱫᱟ᱾ ᱵᱟᱥᱤᱱᱫᱟ ᱠᱚᱣᱟᱜ ᱞᱟᱹᱭ ᱡᱮ ᱩᱱᱠᱩ ᱠᱚ ᱧᱮᱞ ᱠᱟᱫ ᱠᱚᱣᱟ ᱚᱸᱰᱮ ᱵᱤᱭᱟᱨ ᱵᱳᱛᱚᱞ ᱠᱚ ᱜᱤᱰᱤ ᱠᱟᱫᱟ, ᱵᱤᱭᱟᱨ ᱠᱚ ᱧᱩ ᱠᱟᱫᱟ᱾ ᱚᱱᱟ ᱯᱚᱨᱮ ᱱᱚᱝᱠᱟ ᱢᱤᱫᱴᱟᱝ ᱜᱷᱚᱴᱚᱱ ᱠᱚ ᱜᱷᱚᱴᱟᱣ ᱠᱟᱫᱟ, ᱡᱟᱦᱟᱸ ᱫᱚ ᱧᱮᱞᱚᱜ ᱠᱟᱱᱟ ᱚᱱᱟ ᱢᱩᱴᱷᱟᱹᱱ ᱨᱮᱱᱟᱜ ᱡᱟᱦᱟᱸ ᱵᱤᱨᱥᱟ ᱢᱩᱱᱰᱟᱣᱟᱜ ᱡᱟᱦᱟᱸ ᱛᱤ ᱢᱮᱱᱟᱜ ᱛᱟᱭᱟ, ᱚᱱᱟ ᱛᱤ ᱠᱚ ᱨᱟᱹᱯᱩᱫ ᱠᱟᱫᱟ, ᱫᱟᱞ ᱠᱟᱛᱮ ᱠᱚ ᱨᱟᱹᱯᱩᱫ ᱠᱟᱫᱟ᱾ ᱟᱨ ᱚᱱᱟ ᱚᱸᱰᱮ ᱨᱮᱱ ᱵᱟᱥᱤᱱᱫᱟ ᱠᱚ ᱧᱮᱞ ᱠᱟᱫᱟ᱾ ᱛᱷᱟᱹᱱᱤᱛ ᱦᱚᱲ ᱡᱚᱠᱷᱚᱱ ᱠᱚ ᱪᱟᱞᱟᱣ ᱠᱟᱱᱟ ᱯᱩᱞᱤᱥ ᱴᱷᱮᱱ, ᱯᱩᱞᱤᱥ ᱠᱳᱱᱳ ᱮᱠᱥᱮᱱ ᱱᱤᱛ ᱫᱷᱟᱹᱵᱤᱡ ᱛᱮ ᱵᱟᱝ ᱠᱚ ᱦᱟᱛᱟᱣ ᱠᱟᱫᱟ ᱠᱚ᱾ ᱪᱮᱫ ᱮᱢ ᱞᱟᱹᱭᱟ ᱜᱚᱢᱠᱮ? ᱵᱟᱝ, ᱯᱨᱚᱛᱷᱚᱢᱚᱛᱚ ᱡᱟᱦᱟᱸ ᱱᱚᱣᱟ ᱜᱷᱚᱴᱚᱱᱟ ᱜᱷᱚᱴᱟᱣ ᱟᱠᱟᱱᱟ, ᱱᱚᱣᱟ ᱫᱚ ᱟᱹᱰᱤ ᱵᱟᱹᱲᱤᱡ ᱜᱮ, ᱟᱹᱰᱤ ᱫᱩᱠ ᱨᱮᱭᱟᱜ ᱠᱟᱱ ᱜᱮᱭᱟ᱾ ᱥᱮ ᱱᱚᱣᱟ ᱫᱚ ᱥᱚᱢᱟᱡᱽ ᱨᱮᱭᱟᱜ, ᱥᱚᱝᱥᱠᱨᱤᱛᱤ ᱨᱮᱭᱟᱜ, ᱥᱮ ᱯᱩᱨᱟᱹ ᱟᱹᱫᱤᱵᱟᱹᱥᱤ ᱥᱚᱢᱟᱡᱽ ᱫᱚ ᱵᱟᱝ, ᱱᱚᱣᱟ ᱫᱚ ᱢᱤᱫᱴᱮᱡ ᱫᱤᱥᱚᱢ ᱨᱮᱭᱟᱜ ᱢᱤᱫᱴᱮᱡ ᱥᱚᱝᱥᱠᱨᱤᱛᱤ ᱨᱮ ᱟᱹᱰᱤ ᱢᱟᱨᱟᱝ ᱟᱜᱷᱟᱛ ᱠᱟᱱᱟ᱾ ᱛᱚ ᱱᱚᱣᱟ ᱫᱚ ᱡᱟᱦᱟᱸ ᱧᱮᱞᱚᱜ ᱠᱟᱱᱟ, ᱟᱵᱚ ᱡᱩᱫᱤ ᱡᱷᱟᱲᱠᱷᱚᱸᱰ ᱨᱮ ᱡᱩᱫᱤ ᱱᱚᱣᱟ ᱵᱚᱱ ᱧᱮᱞ ᱞᱮᱠᱷᱟᱡ, ᱱᱚᱣᱟ ᱡᱟᱦᱟᱸ ᱯᱚᱨᱚᱢᱯᱚᱨᱟ ᱮᱦᱚᱵ ᱟᱠᱟᱱᱟ, ᱱᱚᱣᱟ ᱫᱚ ᱱᱤᱛ ᱠᱷᱚᱡ ᱫᱚ ᱵᱟᱝ᱾ ᱟᱵᱚ ᱵᱚᱱ ᱧᱮᱞᱟ 2022 ᱥᱟᱞ ᱨᱮ ᱡᱟᱦᱟᱸ ᱡᱷᱟᱲᱠᱷᱚᱸᱰ ᱨᱮᱭᱟᱜ ᱠᱷᱩᱸᱴᱤ ᱨᱮ, ᱱᱚᱰᱮ ᱦᱚᱸ ᱵᱤᱨᱥᱟ ᱢᱩᱱᱰᱟᱣᱟᱜ ᱱᱚᱝᱠᱟ ᱢᱩᱴᱷᱟᱹᱱ ᱠᱚ ᱨᱟᱹᱯᱩᱫ ᱞᱮᱫᱟ᱾ 2019 ᱨᱮ ᱡᱟᱦᱟᱸ ᱢᱟᱱᱫᱟᱨ ᱡᱷᱟᱲᱠᱷᱚᱸᱰ, ᱚᱸᱰᱮ ᱦᱚᱸ ᱵᱤᱨᱥᱟ ᱢᱩᱱᱰᱟᱣᱟᱜ ᱢᱩᱴᱷᱟᱹᱱ ᱠᱚ ᱨᱟᱹᱯᱩᱫ ᱞᱮᱫᱟ᱾ ᱮᱵᱚᱝ ᱟᱵᱚ ᱵᱚᱱ ᱧᱮᱞ ᱟᱠᱟᱫ 2021 ᱨᱮ ᱡᱟᱦᱟᱸ ᱥᱟᱦᱮᱵᱽᱜᱚᱸᱡᱽ ᱨᱮ ᱦᱩᱞ ᱢᱟᱦᱟ ᱞᱟᱦᱟ ᱦᱤᱞᱳᱜ ᱦᱚᱸ ᱱᱚᱝᱠᱟ ᱥᱤᱫᱩ ᱠᱟᱹᱱᱩᱣᱟᱜ ᱢᱩᱴᱷᱟᱹᱱ ᱠᱚ ᱨᱟᱹᱯᱩᱫ ᱞᱮᱫᱟ᱾ ᱛᱚ ᱱᱚᱝᱠᱟ ᱵᱷᱟᱜᱚᱞᱯᱩᱨ ᱨᱮ 2020 ᱨᱮ ᱡᱟᱦᱟᱸ ᱩᱱᱤ ᱵᱟᱵᱟ ᱛᱤᱞᱠᱟᱹ ᱢᱟᱹᱡᱷᱤᱣᱟᱜ, ᱮᱵᱚᱝ ᱟᱵᱚ ᱯᱚᱥᱪᱤᱢ ᱵᱚᱝᱜᱚ ᱯᱚᱱᱚᱛ ᱨᱮᱦᱚᱸ 2023 ᱨᱮ ᱟᱹᱫᱤᱵᱟᱹᱥᱤ ᱫᱤᱵᱚᱥ ᱞᱟᱦᱟ ᱦᱤᱞᱳᱜ ᱵᱟᱸᱠᱩᱲᱟ ᱨᱮ ᱱᱚᱝᱠᱟ ᱜᱷᱚᱴᱚᱱᱟ ᱜᱷᱚᱴᱟᱣ ᱞᱮᱱᱟ᱾ ᱱᱚᱣᱟ ᱦᱚᱸᱜᱼᱚᱭ ᱡᱮ ᱵᱟᱨ ᱵᱟᱨ ᱜᱷᱚᱴᱚᱱᱟ ᱜᱷᱚᱴᱟᱣ ᱤᱫᱤᱜ ᱠᱟᱱ, ᱠᱤᱱᱛᱩ ᱟᱵᱚ ᱥᱚᱴᱷᱤᱠ ᱵᱷᱟᱵᱮ ᱟᱭᱤᱱ ᱡᱟᱦᱟᱸ ᱡᱟᱦᱟᱸ ᱢᱮᱱᱟᱜᱼᱟ, ᱱᱚᱣᱟ ᱵᱟᱝ ᱯᱨᱚᱭᱳᱜᱽ ᱠᱷᱟᱹᱛᱤᱨ ᱜᱮ ᱱᱚᱝᱠᱟ ᱫᱚ ᱵᱟᱲᱟᱣ ᱤᱫᱤᱜ ᱠᱟᱱᱟ᱾ ᱡᱟᱦᱟᱸ ᱱᱩᱠᱩ ᱫᱚ ᱟᱵᱚ ᱥᱚᱢᱟᱡᱽ ᱵᱤᱨᱳᱫᱷᱤ ᱵᱚᱱ ᱢᱮᱛᱟᱣ ᱠᱚ, ᱡᱟᱦᱟᱸᱭ ᱫᱤᱥᱚᱢ ᱵᱤᱨᱳᱫᱷᱤ ᱵᱚᱱ ᱢᱮᱛᱟᱣ ᱠᱚ, ᱥᱮ ᱟᱵᱚ ᱥᱚᱢᱟᱡᱽ ᱨᱮ ᱱᱩᱠᱩ ᱥᱮᱸᱜᱮᱞ ᱡᱟᱞᱟᱣ ᱞᱟᱹᱜᱤᱫ ᱥᱮ ᱟᱵᱚ ᱢᱚᱫᱽᱫᱷᱮ ᱨᱮ ᱵᱤᱵᱟᱫ ᱡᱟᱱᱟᱢ ᱞᱟᱹᱜᱤᱫ ᱱᱩᱠᱩ ᱡᱟᱦᱟᱸᱭ ᱠᱚ ᱠᱟᱨᱵᱟᱭᱮᱫ ᱠᱟᱱ, ᱛᱚ ᱱᱚᱣᱟ ᱫᱚ ᱥᱚᱠᱛ ᱥᱮ ᱥᱚᱠᱛ ᱟᱵᱚ ᱱᱚᱣᱟ ᱟᱭᱤᱱ ᱚᱱᱩᱡᱟᱭᱤ ᱡᱟᱦᱟᱸ ᱵᱮᱵᱚᱥᱛᱷᱟ ᱢᱮᱱᱟᱜ, ᱱᱚᱣᱟ ᱜᱨᱚᱦᱚᱱ ᱠᱚᱨᱟᱣ ᱦᱩᱭᱩᱜ ᱛᱟᱵᱚᱱᱟ᱾ ᱮᱠᱟᱞ ᱛᱮᱜᱮ, ᱮᱠᱟᱞ ᱛᱮᱜᱮ ᱜᱚᱢᱠᱮ᱾ ᱮᱱᱠᱷᱟᱱ ᱟᱨᱚ ᱡᱟᱦᱟᱸᱧ ᱞᱟᱹᱭᱟ ᱜᱚᱢᱠᱮ, ᱱᱚᱜᱼᱚᱭ ᱡᱮ ᱟᱵᱚᱨᱮᱱ ᱡᱟᱦᱟᱸᱭ ᱵᱤᱨ ᱵᱟᱱᱴᱟ ᱢᱮᱱᱟᱜ ᱠᱚᱣᱟ, ᱥᱤᱫᱩ ᱠᱟᱹᱱᱩᱣᱟᱜ ᱢᱩᱴᱷᱟᱹᱱ ᱵᱚᱱ ᱞᱟᱹᱭ ᱥᱮ ᱵᱟᱵᱟ ᱛᱤᱞᱠᱟᱹ ᱢᱟᱹᱡᱷᱤᱣᱟᱜ ᱢᱩᱴᱷᱟᱹᱱ ᱵᱚᱱ ᱞᱟᱹᱭ ᱥᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱮᱢᱟᱱ ᱠᱚᱣᱟᱜ ᱢᱩᱴᱷᱟᱹᱱ ᱪᱮᱛᱟᱱ ᱨᱮᱦᱚᱸ ᱠᱤᱱᱛᱩ ᱚᱱᱠᱟ ᱦᱟᱢᱞᱟ ᱦᱩᱭ ᱟᱠᱟᱱᱟ᱾ ᱮᱱᱠᱷᱟᱱ ᱱᱚᱣᱟ ᱨᱮᱱᱟᱜ ᱚᱡᱮ ᱪᱮᱫ ᱦᱩᱭ ᱫᱟᱲᱮᱭᱟᱜᱼᱟ ᱜᱚᱢᱠᱮ? ᱪᱮᱫ ᱚᱡᱮ ᱦᱩᱭ ᱫᱟᱲᱮᱭᱟᱜᱼᱟ? ᱱᱩᱠᱩ ᱟᱵᱚᱨᱮᱱ ᱛᱤᱱᱟᱹᱜ ᱵᱤᱨ ᱵᱟᱱᱴᱟ ᱢᱮᱱᱟᱜ ᱠᱚᱣᱟ, ᱩᱱᱠᱩ ᱫᱚ ᱪᱤᱞᱤ ᱦᱚᱸ ᱵᱟᱝ ᱠᱚ ᱢᱚᱱᱮ ᱠᱚᱣᱟ, ᱥᱮ ᱟᱹᱫᱤᱵᱟᱹᱥᱤ ᱠᱚ ᱪᱮᱛᱟᱱ ᱨᱮᱜᱮ ᱨᱟᱹᱜᱤ ᱢᱮᱱᱟᱜ ᱠᱟᱫᱟ, ᱥᱮ ᱟᱨᱚ ᱡᱟᱦᱟᱱᱟᱜ ᱜᱚᱢᱠᱮ? ᱱᱚᱰᱮᱱᱟᱜ ᱫᱚ ᱵᱮᱥ ᱠᱚᱭᱮᱠᱴᱤ ᱠᱟᱨᱚᱱ ᱦᱩᱭ ᱫᱟᱲᱮᱭᱟᱜᱼᱟ᱾ ᱮᱠ ᱫᱚ ᱠᱤᱪᱷᱩ ᱫᱚ ᱦᱩᱭ ᱫᱟᱲᱮᱭᱟᱜᱼᱟ ᱨᱟᱡᱽᱱᱳᱭᱛᱤᱠ ᱚᱵᱷᱤᱥᱚᱱᱫᱷᱤ ᱦᱩᱭ ᱫᱟᱲᱮᱭᱟᱜ ᱛᱟᱠᱚᱣᱟ ᱵᱤᱵᱷᱤᱱᱱᱚ ᱦᱚᱲᱟᱜ, ᱟᱢ ᱱᱚᱣᱟᱛᱮ ᱨᱟᱡᱽᱱᱳᱭᱛᱤᱠ ᱟᱭᱟᱜ ᱡᱟᱦᱟᱸ ᱯᱷᱟᱭᱫᱟ ᱛᱟᱦᱮᱱ ᱛᱟᱭᱟ ᱟᱵᱚᱣᱟᱜ ᱩᱥᱠᱟᱱᱤ ᱡᱟᱱᱟᱢ ᱦᱚᱪᱚ ᱠᱟᱛᱮ᱾ ᱫᱤᱛᱤᱭᱚᱛᱚ, ᱟᱵᱚᱣᱟᱜ ᱡᱟᱦᱟᱸ ᱥᱚᱝᱥᱠᱨᱤᱛᱤ ᱠᱟᱹᱴᱤᱡ ᱱᱚᱡᱚᱨ ᱛᱮ ᱧᱮᱞ, ᱡᱮ ᱟᱢ ᱡᱮ ᱱᱚᱰᱮᱧ ᱟᱜᱷᱟᱛᱮᱫ ᱢᱤᱭᱟᱹᱧ, ᱟᱢ ᱫᱚ ᱪᱤᱞᱤ ᱜᱮ ᱵᱟᱹᱧ ᱢᱚᱱᱮᱭᱮᱫ ᱢᱮᱭᱟ᱾ ᱚᱱᱟ ᱠᱷᱟᱹᱛᱤᱨ ᱛᱮ ᱱᱚᱣᱟ ᱟᱢᱨᱮᱱ ᱡᱩᱫᱤ ᱢᱩᱱᱤᱥᱤᱭᱟᱜ ᱢᱩᱨᱛᱤ ᱡᱩᱫᱤᱧ ᱨᱟᱹᱯᱩᱫ ᱫᱟᱲᱮᱭᱟᱜ ᱠᱟᱱ ᱠᱷᱟᱡ, ᱟᱢ ᱫᱚ ᱡᱟᱦᱟᱸ ᱛᱤᱥ ᱫᱚ ᱞᱮᱵᱮᱫ ᱚᱴᱟᱝ ᱢᱤᱭᱟᱹᱧ, ᱡᱚᱢᱤ ᱠᱷᱚᱡ ᱦᱚᱸᱧ ᱞᱟᱜᱟ ᱦᱚᱪᱚ ᱢᱮᱭᱟ᱾ ᱥᱮ ᱠᱤᱪᱷᱩ ᱫᱩᱥᱠᱨᱤᱛᱤ ᱠᱚ ᱛᱟᱦᱮᱱᱟ ᱟᱵᱚ ᱢᱚᱫᱽᱫᱷᱮ ᱨᱮ ᱱᱚᱣᱟ ᱵᱤᱵᱷᱟᱫ ᱡᱟᱱᱟᱢ ᱦᱚᱪᱚ ᱞᱟᱹᱜᱤᱫ᱾ ᱛᱚ ᱱᱚᱣᱟ ᱫᱚ ᱦᱚᱸᱜᱼᱚ ᱱᱟ ᱢᱩᱞᱚᱛᱚ ᱨᱟᱡᱽᱱᱳᱭᱛᱤᱠ ᱢᱤᱫᱴᱮᱱ ᱯᱷᱟᱭᱫᱟ, ᱟᱨ ᱫᱤᱛᱤᱭᱚᱛᱚ ᱦᱩᱭᱩᱜ ᱠᱟᱱᱟ ᱟᱢ ᱡᱮᱢ ᱠᱟᱹᱴᱤᱡ ᱡᱟᱹᱛᱤ ᱠᱟᱱᱟ, ᱟᱢᱮ ᱯᱨᱚᱢᱟᱱ ᱦᱚᱪᱚᱭᱮᱫ ᱢᱮᱭᱟ ᱡᱮ ᱟᱢ ᱱᱚᱰᱮ ᱜᱮ ᱯᱨᱚᱢᱟᱱᱚᱜ ᱠᱟᱱ ᱛᱟᱢᱟ ᱡᱮ ᱟᱢ ᱱᱚᱣᱟ ᱨᱮᱭᱟᱜ ᱯᱨᱚᱛᱤᱵᱟᱫ ᱨᱮᱭᱟᱜ, ᱡᱚᱠᱷᱚᱱ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱵᱟᱵᱚᱱ ᱯᱨᱚᱛᱤᱵᱟᱫᱟ, ᱛᱚᱠᱷᱚᱱ ᱢᱤᱫᱴᱮᱡ ᱫᱷᱤᱨᱮ ᱫᱷᱤᱨᱮ ᱩᱱᱠᱩ ᱮᱴᱟᱜ ᱵᱟᱹᱭᱨᱤ ᱠᱚᱠᱚ ᱜᱩᱱᱟᱹᱱᱚᱜᱼᱟ ᱡᱮ ᱱᱩᱠᱩ ᱫᱚ ᱱᱤᱛᱚᱜ ᱯᱨᱚᱛᱤᱵᱟᱫ ᱨᱮᱭᱟᱜ ᱫᱟᱲᱮ ᱠᱚᱫᱚ ᱵᱟᱹᱱᱩᱜ ᱛᱟᱠᱚᱣᱟ᱾ ᱛᱚ ᱱᱚᱣᱟ ᱫᱚ ᱵᱟᱹᱭ ᱵᱟᱹᱭᱛᱮ ᱢᱤᱫᱴᱮᱡ ᱢᱚᱱᱳᱵᱚᱞ ᱦᱚᱸ ᱨᱟᱹᱯᱩᱫᱚᱜᱼᱟ, ᱱᱚᱣᱟ ᱦᱚᱸ ᱢᱤᱫᱴᱮᱡ ᱩᱫᱽᱫᱮᱥᱥᱚ ᱦᱩᱭ ᱫᱟᱲᱮᱭᱟᱜᱼᱟ᱾ ᱮᱠᱟᱞ ᱛᱮᱜᱮ, ᱮᱠᱟᱞ ᱛᱮᱜᱮ ᱜᱚᱢᱠᱮ, ᱮᱱᱠᱷᱟᱱ ᱦᱚᱸᱜᱼᱚᱭ ᱡᱮ ᱮᱠᱥᱮᱱ ᱵᱟᱝ ᱠᱚ ᱦᱟᱛᱟᱣ ᱮᱫᱟ ᱯᱩᱞᱤᱥ, ᱛᱷᱟᱹᱱᱤᱛ ᱦᱚᱲ ᱠᱚ ᱧᱮᱞ ᱠᱟᱫᱟ ᱪᱮᱫ ᱜᱷᱚᱴᱚᱱ ᱜᱷᱚᱴᱟᱣ ᱟᱠᱟᱱᱟ, ᱚᱸᱰᱮ ᱢᱩᱨᱛᱤ ᱠᱚ ᱨᱟᱹᱯᱩᱫ ᱟᱠᱟᱫᱟ, ᱩᱱᱠᱩᱣᱟᱜ ᱧᱩᱛᱩᱢ ᱦᱚᱸᱠᱚ ᱞᱟᱹᱭ ᱮᱫᱟ, ᱚᱱᱠᱟ ᱢᱤᱫᱴᱟᱝ ᱪᱤᱛᱟᱹᱨ ᱧᱮᱞ ᱧᱟᱢ ᱮᱱᱟ, ᱢᱤᱫᱴᱟᱝ ᱵᱟᱭᱤᱴ ᱧᱮᱞ ᱧᱟᱢ ᱮᱱᱟ, ᱢᱮᱱᱠᱷᱟᱱ ᱯᱩᱞᱤᱥ ᱪᱮᱫ ᱮᱠᱥᱮᱱ ᱦᱚᱸ ᱵᱟᱝ ᱠᱚ ᱦᱟᱛᱟᱣ ᱮᱫᱟ᱾ ᱚᱠᱟ ᱞᱮᱠᱟᱱ ᱮᱠᱥᱮᱱ ᱦᱟᱛᱟᱣ ᱞᱟᱹᱠᱛᱤ ᱢᱮᱱᱟᱜ ᱟᱠᱟᱫᱟ ᱜᱚᱢᱠᱮ? ᱵᱟᱝ, ᱟᱵᱚ ᱡᱟᱦᱟᱸ ᱵᱚᱱ ᱵᱟᱲᱟᱭᱟ, ᱱᱚᱣᱟ ᱢᱩᱴᱷᱟᱹᱱ ᱨᱟᱹᱯᱩᱫ ᱡᱩᱫᱤ ᱵᱚᱱ ᱧᱮᱞ ᱞᱮᱠᱷᱟᱱ, ᱡᱟᱦᱟᱸ ᱢᱚᱦᱟᱯᱩᱨᱩᱥᱟᱜ ᱢᱩᱴᱷᱟᱹᱱ ᱨᱟᱹᱯᱩᱫ ᱨᱮ ᱱᱚᱰᱮ ᱵᱤᱵᱷᱤᱱᱱᱚ ᱨᱚᱠᱚᱢ ᱥᱮᱠᱥᱚᱱ ᱢᱮᱱᱟᱜᱼᱟ, ᱡᱮᱢᱚᱱ 295 ᱢᱮᱱᱟᱜᱼᱟ, ᱟᱨ 295/A ᱢᱮᱱᱟᱜᱼᱟ, ᱡᱮ ᱱᱚᱣᱟ ᱫᱚ ᱡᱟᱦᱟᱸᱭ ᱥᱚᱨᱠᱟᱨᱤ ᱯᱨᱚᱯᱟᱨᱴᱤ ᱫᱷᱚᱝᱥᱚ ᱞᱮᱠᱷᱟᱡ, ᱟᱨ ᱢᱤᱫᱴᱮᱡ ᱫᱚ ᱦᱩᱭᱩᱜ ᱠᱟᱱᱟ 427, ᱟᱨ ᱢᱤᱫᱴᱮᱡ ᱫᱚ ᱢᱮᱱᱟᱜᱼᱟ Prevention of Damage to Government Public Property, ᱡᱟᱦᱟᱸ ᱨᱮᱫᱚ 5 ᱥᱟᱞ ᱥᱟᱡᱟ ᱦᱩᱭ ᱫᱟᱲᱮᱭᱟᱜᱼᱟ ᱮᱵᱚᱝ ᱠᱤ ᱡᱚᱨᱢᱟᱱᱟ ᱦᱩᱭ ᱫᱟᱲᱮᱭᱟᱜᱼᱟ᱾ ᱟᱨ ᱱᱚᱰᱮ ᱫᱚ ᱡᱩᱫᱤ ᱟᱵᱚ ᱡᱟᱦᱟᱸᱭ ᱟᱹᱫᱤᱵᱟᱹᱥᱤ ᱨᱮᱱ ᱢᱩᱨᱛᱤ ᱠᱚ ᱡᱩᱫᱤ ᱛᱟᱦᱮᱸ ᱞᱮᱱ ᱠᱷᱟᱡ, ᱡᱟᱦᱟᱸ ᱢᱩᱴᱷᱟᱹᱱ ᱠᱚ ᱛᱟᱦᱮᱸ ᱞᱮᱱ ᱠᱷᱟᱡ, ᱡᱟᱦᱟᱸᱭ ᱡᱩᱫᱤ ᱮᱴᱟᱜ ᱡᱮᱱᱟᱨᱮᱞ ᱠᱟᱥᱴ ᱡᱩᱫᱤ ᱱᱚᱣᱟ ᱠᱚ ᱠᱚᱨᱟᱣ ᱞᱮᱠᱷᱟᱡ, ᱯᱨᱤᱵᱷᱮᱱᱥᱚᱱ ᱚᱯᱷ ᱮᱴᱨᱚᱥᱤᱴᱤ ᱮᱠᱴ ᱦᱚᱸ ᱞᱟᱹᱜᱩ ᱫᱟᱲᱮᱭᱟᱜᱼᱟ᱾ ᱚᱨᱛᱷᱟᱛ 295, 295/A, 427 ᱮᱵᱚᱝ ᱰᱮᱢᱮᱡᱽ ᱴᱩ ᱯᱟᱵᱽᱞᱤᱠ ᱯᱨᱚᱯᱟᱨᱴᱤ, ᱮᱢᱚᱱ ᱠᱤ ᱦᱚᱭ ᱯᱨᱤᱵᱷᱮᱱᱥᱚᱱ ᱚᱯᱷ ᱮᱴᱨᱚᱥᱤᱴᱤ ᱮᱠᱴ ᱱᱚᱣᱟ ᱞᱟᱹᱜᱩ ᱫᱟᱲᱮᱭᱟᱜ ᱠᱟᱱᱟ᱾ ᱱᱚᱣᱟ ᱫᱚ ᱪᱮᱫ ᱞᱮᱠᱟᱜ ᱠᱟᱱᱟ? ᱡᱩᱫᱤ ᱡᱟᱦᱟᱸᱭ ᱯᱟᱵᱽᱞᱤᱠ ᱟᱵᱚ ᱵᱚᱱ FIR ᱠᱮᱫᱟ, ᱱᱚᱣᱟ ᱢᱤᱫᱴᱮᱡ ᱯᱟᱨᱴ ᱢᱮᱱᱟᱜᱼᱟ᱾ ᱟᱵᱟᱨ ᱱᱚᱣᱟ ᱦᱚᱸ ᱡᱩᱫᱤ ᱵᱟᱝ ᱦᱩᱭ ᱞᱮᱱᱠᱷᱟᱡ, ᱡᱟᱦᱟᱸ ᱱᱚᱣᱟ ᱫᱚ ᱟᱹᱰᱤ ᱵᱨᱤᱦᱚᱛ ᱥᱚᱢᱚᱥᱥᱟ ᱠᱟᱱᱟ, ᱚᱸᱰᱮ ᱨᱮ ᱡᱟᱦᱟᱸᱭ ᱯᱨᱚᱥᱟᱥᱚᱱᱮ ᱛᱟᱦᱮᱱᱟ, ᱩᱱᱤ ᱯᱨᱚᱥᱟᱥᱚᱱ ᱫᱚ ᱡᱟᱦᱟᱸ ᱟᱨᱴᱤᱠᱮᱞ ᱨᱮᱭᱟᱜ 26 ᱫᱷᱟᱨᱟ ᱡᱟᱦᱟᱸ ᱢᱮᱱᱟᱜᱼᱟ, ᱥᱩᱭᱳ ᱢᱳᱴᱳ ᱠᱮᱥ ᱦᱩᱭᱩᱜ ᱛᱮᱦᱚᱸ ᱟᱡ ᱛᱮ ᱱᱚᱣᱟᱭ ᱮᱛᱚᱦᱚᱵ ᱫᱟᱲᱮᱭᱟᱜᱼᱟ᱾ ᱛᱚ ᱱᱩᱱ ᱢᱟᱨᱟᱝ ᱜᱷᱚᱴᱚᱱᱟ ᱜᱷᱚᱴᱟᱣ ᱠᱟᱛᱮ ᱦᱚᱸ ᱯᱟᱵᱽᱞᱤᱠ ᱠᱚ ᱪᱮᱥᱴᱟᱭᱮᱫᱟ, ᱢᱮᱱ ᱮᱫᱟ ᱠᱚ, ᱛᱟᱦᱚᱸ ᱥᱚᱨᱠᱟᱨ ᱪᱮᱫ ᱚᱸᱰᱮᱱᱤᱡ ᱡᱟᱦᱟᱸᱭ ᱯᱨᱚᱥᱟᱥᱚᱱ ᱢᱮᱱᱟᱭᱟ, ᱪᱮᱫᱟᱜ ᱱᱚᱣᱟ ᱥᱩᱭᱚᱢᱚᱴᱟ ᱵᱟᱭ ᱮᱦᱚᱵ ᱫᱟᱲᱮ? ᱥᱮ ᱪᱮᱫᱟᱜ, ᱤᱧᱟᱹᱜ ᱱᱚᱣᱟ ᱦᱚᱸ ᱢᱤᱫᱴᱮᱱ ᱠᱩᱠᱞᱤ ᱢᱮᱱᱟᱜ ᱛᱤᱧᱟᱹ, ᱩᱱᱠᱩ ᱠᱚ FIR ᱟᱠᱟᱫᱼᱟ ᱥᱮ ᱵᱟᱝ? ᱡᱩᱫᱤ ᱠᱚ FIR ᱟᱠᱟᱫ ᱠᱷᱟᱡ, ᱛᱚ ᱟᱵᱚ ᱱᱚᱣᱟ ᱯᱚᱥᱪᱤᱢ ᱵᱚᱝᱜᱚ ᱯᱚᱱᱚᱛ ᱥᱮ ᱵᱷᱟᱨᱚᱛ ᱵᱚᱨᱥᱚ ᱥᱚᱵ ᱡᱟᱭᱜᱟ ᱠᱷᱚᱡ ᱜᱮ ᱱᱚᱣᱟ ᱟᱵᱚ ᱯᱨᱮᱥᱟᱨ ᱠᱨᱤᱭᱮᱴ ᱦᱩᱭᱩᱜ ᱛᱟᱵᱚᱱᱟ᱾ ᱮᱠᱟᱞ ᱛᱮᱜᱮ, ᱮᱠᱟᱞ ᱛᱮᱜᱮ ᱜᱚᱢᱠᱮ᱾ ᱮᱱᱠᱷᱟᱱ ᱱᱚᱜᱼᱚᱭ ᱡᱮ ᱱᱤᱱᱟᱹᱜ ᱜᱟᱱ ᱮᱠᱴ ᱢᱮᱱᱟᱜ ᱠᱟᱫᱟ, ᱱᱤᱱᱟᱹᱜ ᱜᱟᱱ ᱥᱮᱠᱥᱚᱱ ᱢᱮᱱᱟᱜ ᱠᱟᱫᱟ, ᱱᱚᱣᱟ ᱪᱮᱛᱟᱱ ᱨᱮ ᱠᱟᱨᱣᱟᱭ ᱠᱚᱨᱟᱣ ᱩᱪᱤᱛ ᱢᱮᱱᱟᱜ ᱛᱟᱠᱚᱣᱟ ᱯᱩᱞᱤᱥ ᱯᱨᱚᱥᱟᱥᱚᱱᱟᱜ, ᱢᱮᱱᱠᱷᱟᱱ ᱵᱟᱝ ᱠᱚ ᱠᱟᱨᱣᱟᱭ ᱫᱟᱠᱚ, ᱮᱠᱥᱮᱱ ᱵᱟᱝ ᱠᱚ ᱦᱟᱛᱟᱣ ᱫᱟᱠᱚ᱾ ᱮᱱᱠᱷᱟᱱ ᱥᱟᱶᱛᱟ ᱥᱚᱢᱟᱡᱽ ᱫᱚ ᱚᱠᱟ ᱨᱮᱠᱚ ᱪᱟᱞᱟᱜᱼᱟ ᱜᱚᱢᱠᱮ? ᱵᱟᱝ, ᱱᱚᱰᱮ ᱢᱤᱫᱴᱮᱱ ᱤᱧ ᱡᱮᱴᱟᱧ ᱧᱮᱞ ᱠᱮᱫᱟ, ᱢᱤᱫᱴᱮᱱ ᱥᱤᱞᱤ ᱵᱤᱫᱷᱟᱱ ᱥᱚᱵᱷᱟ ᱠᱟᱱᱟ, ᱚᱸᱰᱮᱱᱤᱡ ᱡᱟᱦᱟᱸᱭ ᱵᱤᱫᱷᱟᱭᱚᱠ ᱠᱟᱱᱟᱭ ᱚᱢᱤᱛ ᱠᱩᱢᱟᱨ, ᱡᱟᱦᱟᱸᱭ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱱᱟᱭ, ᱮᱵᱚᱝ ᱡᱷᱟᱲᱠᱷᱚᱸᱰ ᱯᱚᱱᱚᱛ ᱨᱮᱱ ᱱᱤᱛᱚᱜ JMM ᱨᱮᱭᱟᱜ ᱥᱚᱨᱠᱟᱨ ᱜᱮ ᱪᱟᱞᱟᱜ ᱠᱟᱱᱟ᱾ ᱛᱚ ᱱᱚᱰᱮ ᱤᱧᱟᱹᱜ ᱯᱨᱚᱥᱱᱚ ᱢᱮᱱᱟᱜᱼᱟ, ᱡᱚᱠᱷᱚᱱ ᱱᱚᱝᱠᱟᱱᱟᱜ ᱵᱨᱤᱦᱚᱛ ᱢᱤᱫᱴᱮᱱ ᱜᱷᱚᱴᱚᱱᱟ ᱜᱷᱚᱴᱟᱣᱟ, ᱱᱚᱣᱟ ᱫᱚ ᱠᱤᱱᱛᱩ ᱮᱢᱱᱤ ᱟᱵᱚᱣᱟᱜ ᱱᱚᱡᱚᱨ ᱛᱮ ᱠᱟᱹᱴᱤᱡ ᱦᱩᱭ ᱫᱟᱲᱮᱭᱟᱜᱼᱟ, ᱠᱤᱱᱛᱩ ᱫᱤᱥᱚᱢ ᱨᱮᱭᱟᱜ ᱥᱚᱝᱥᱠᱨᱤᱛᱤ ᱨᱮᱭᱟᱜ ᱤᱛᱤᱦᱟᱥ ᱨᱮᱭᱟᱜ ᱱᱚᱡᱚᱨ ᱛᱮᱫᱚ ᱱᱚᱣᱟ ᱫᱚ ᱟᱹᱰᱤ ᱢᱟᱨᱟᱝ ᱜᱷᱚᱴᱚᱱᱟ ᱠᱟᱱᱟ᱾ ᱛᱚ ᱚᱱᱟ ᱯᱚᱨ ᱦᱚᱸ ᱚᱸᱰᱮᱱᱤᱡ ᱡᱟᱦᱟᱸᱭ ᱵᱤᱫᱷᱟᱭᱚᱠ ᱢᱮᱱᱟᱭᱟ, ᱚᱢᱤᱛ ᱠᱩᱢᱟᱨ ᱢᱮᱱᱟᱭᱟ, ᱮᱢᱚᱱᱠᱤ ᱚᱸᱰᱮᱱᱤᱡ ᱥᱚᱨᱠᱟᱨ ᱡᱟᱦᱟᱸᱭ ᱢᱩᱠᱷᱭᱚᱢᱚᱱᱛᱨᱤ ᱢᱮᱱᱟᱭᱟ, ᱥᱮ ᱢᱩᱠᱷᱭᱚᱢᱚᱱᱛᱨᱤ ᱡᱩᱫᱤ ᱟᱡ ᱵᱟᱵᱟ ᱱᱤᱛᱚᱜ ᱥᱤᱵᱩ ᱥᱚᱨᱮᱱᱮ ᱨᱩᱣᱟᱹᱜ ᱠᱟᱱ ᱛᱟᱵᱚᱱᱟ, ᱛᱚ ᱮᱴᱟᱜ ᱦᱚᱲ ᱛᱚ ᱢᱮᱱᱟᱜ ᱠᱚ ᱛᱟᱭᱟ, ᱟᱡ ᱨᱮᱱ ᱡᱟᱦᱟᱸ ᱠᱮᱵᱤᱱᱮᱴ ᱢᱮᱱᱟᱜ ᱠᱚ ᱛᱟᱭᱟ᱾ ᱛᱚ ᱩᱱᱠᱩ ᱪᱮᱫ ᱠᱚ ᱪᱤᱠᱟᱭᱮᱫᱟ? ᱤᱧ ᱫᱚ ᱱᱚᱣᱟ ᱜᱮ ᱟᱹᱰᱤ ᱢᱟᱨᱟᱝ ᱯᱨᱚᱥᱱᱚ, ᱟᱵᱚ ᱵᱟᱨ ᱵᱟᱨ ᱱᱚᱰᱮ ᱯᱨᱚᱥᱱᱚ ᱨᱟᱠᱟᱵᱚᱜ ᱠᱟᱱ ᱛᱟᱵᱚᱱᱟ᱾ ᱪᱮᱫᱟᱜ ᱱᱤᱛᱚᱜ ᱡᱷᱟᱲᱠᱷᱚᱸᱰ ᱨᱮ ᱥᱟᱱᱛᱟᱲ ᱮᱰᱩᱠᱮᱥᱚᱱ ᱵᱳᱨᱰ ᱵᱟᱝ ᱵᱮᱱᱟᱣ ᱠᱟᱱᱟ? ᱚᱱᱟ ᱠᱚ ᱥᱮ ᱫᱤᱛᱤᱭᱚᱛᱚ ᱡᱟᱦᱟᱸ 30ᱥᱮ ᱡᱩᱱ ᱵᱚᱱ ᱧᱮᱞ ᱠᱮᱫ, ᱠᱤ ᱱᱚᱣᱟ ᱦᱚᱸ ᱢᱤᱫᱴᱮᱡ ᱡᱮ ᱚᱸᱰᱮᱱᱟᱜ ᱥᱚᱨᱠᱟᱨᱟᱜ ᱦᱚᱸ ᱢᱤᱫᱴᱮᱡ ᱚᱠᱟ ᱴᱷᱮᱡ ᱪᱚᱝ ᱫᱩᱨᱵᱚᱞᱚᱛᱟ ᱢᱮᱱᱟᱜᱼᱟ, ᱥᱮ ᱩᱱᱤ ᱡᱟᱦᱟᱸᱭ ᱫᱟᱨᱟᱭ ᱯᱚᱨᱤᱪᱟᱞᱤᱛᱚ ᱦᱚᱪᱚᱜ ᱠᱟᱱᱟ, ᱥᱮ ᱱᱚᱣᱟ ᱠᱟᱨᱚᱱ ᱛᱮ ᱱᱚᱝᱠᱟ ᱦᱩᱭ ᱫᱟᱲᱮᱭᱟᱜ ᱠᱟᱱᱟ᱾ ᱛᱚ ᱱᱚᱣᱟ ᱠᱷᱟᱹᱛᱤᱨ ᱨᱟᱡᱽᱱᱤᱛᱤᱠ ᱫᱚᱞᱟᱜ ᱫᱚ ᱵᱟᱝ ᱠᱟᱱᱟ, ᱡᱟᱦᱟᱸᱭ ᱥᱚᱢᱟᱡᱽ ᱥᱩᱥᱟᱹᱨᱤᱭᱟᱹ ᱠᱟᱱᱟ ᱵᱚᱱ, ᱟᱵᱚ ᱦᱚᱸ ᱠᱤᱱᱛᱩ ᱱᱚᱰᱮ ᱠᱷᱚᱡ ᱫᱤᱥᱚᱢ ᱨᱮᱭᱟᱜ ᱡᱮ ᱠᱳᱱᱳ ᱯᱨᱟᱱᱛ ᱠᱷᱚᱡ ᱵᱚᱱ ᱱᱚᱣᱟ ᱵᱚᱱ FIR ᱫᱟᱲᱮᱭᱟᱜᱼᱟ᱾ ᱟᱥᱟᱜ ᱠᱟᱱᱟ ᱵᱚᱱ ᱱᱚᱣᱟ FIR ᱦᱩᱭᱩᱜ ᱛᱟᱵᱚᱱᱟ᱾ ᱮᱠᱟᱞ ᱛᱮᱜᱮ, ᱮᱠᱟᱞ ᱛᱮᱜᱮ ᱜᱚᱢᱠᱮ᱾ ᱮᱱᱠᱷᱟᱱ ᱦᱚᱸᱜᱼᱚᱭ ᱡᱮ ᱱᱚᱝᱠᱟ ᱢᱤᱫᱴᱟᱝ ᱢᱟᱢᱞᱟ ᱠᱚ ᱥᱩᱨ ᱨᱮ ᱦᱤᱡᱩᱜ ᱠᱟᱱᱟ ᱠᱚ, ᱦᱚᱸᱜᱼᱚ ᱱᱚᱝᱠᱟ ᱢᱩᱴᱷᱟᱹᱱ ᱠᱚ ᱨᱟᱹᱯᱩᱫ ᱮᱫᱟ, ᱮᱱᱠᱷᱟᱱ ᱱᱚᱣᱟ ᱠᱚᱢᱟ ᱯᱩᱞᱤᱥ ᱯᱨᱚᱥᱟᱥᱚᱱ ᱦᱚᱸ ᱮᱠᱥᱮᱱ ᱦᱟᱛᱟᱣ ᱞᱟᱹᱠᱛᱤ ᱢᱮᱱᱟᱜ ᱛᱟᱠᱚᱣᱟ, ᱟᱨ ᱡᱷᱟᱲᱠᱷᱚᱸᱰ ᱨᱮ ᱞᱟᱹᱭᱟ ᱠᱚ ᱟᱹᱫᱤᱵᱟᱹᱥᱤ ᱥᱚᱨᱠᱟᱨ, ᱩᱱᱠᱩᱣᱟᱜ ᱦᱚᱸ ᱮᱠᱥᱮᱱ ᱦᱟᱛᱟᱣ ᱞᱟᱹᱠᱛᱤ ᱢᱮᱱᱟᱜ ᱛᱟᱠᱚᱣᱟ᱾ ᱮᱱᱠᱷᱟᱱ ᱚᱠᱟ ᱞᱮᱠᱟ ᱮᱠᱥᱮᱱ ᱵᱚᱱ ᱧᱮᱞ ᱮᱫᱟ ᱜᱚᱢᱠᱮ? ᱞᱟᱦᱟ ᱛᱮᱦᱚᱸ ᱱᱚᱝᱠᱟ ᱜᱷᱚᱴᱚᱱ ᱜᱷᱚᱴᱟᱣ ᱟᱠᱟᱱᱟ᱾ ᱵᱟᱝ, ᱱᱚᱣᱟ ᱢᱟ ᱠᱤᱪᱷᱩ ᱠᱷᱚᱱ ᱞᱟᱦᱟ ᱨᱮ ᱡᱟᱦᱟᱸ ᱞᱤᱥᱴ ᱤᱧ ᱞᱟᱹᱭ ᱟᱹᱜᱩ ᱠᱮᱫ ᱛᱟᱞᱟᱝᱟ, ᱮᱠᱫᱚᱢ ᱦᱟᱱᱮ ᱵᱷᱟᱜᱚᱞᱯᱩᱨ ᱠᱷᱚᱱ ᱮᱦᱚᱵ ᱠᱟᱛᱮ ᱱᱚᱣᱟ ᱠᱷᱩᱴᱤ, ᱢᱟᱱᱫᱟᱨ, ᱥᱟᱦᱮᱵᱽᱜᱚᱸᱡᱽ, ᱟᱨ ᱥᱟᱦᱮᱵᱽᱜᱚᱸᱡᱽ ᱨᱮ ᱡᱮᱴᱟ ᱵᱚᱱ ᱧᱮᱞ ᱞᱮᱫᱟ, ᱚᱸᱰᱮ ᱢᱟ ᱥᱤᱫᱩ ᱠᱟᱹᱱᱦᱩ ᱢᱩᱴᱷᱟᱹᱱ ᱪᱮᱛᱟᱱ ᱨᱮ ᱱᱚᱝᱠᱟ ᱦᱩᱭ ᱞᱮᱱᱟ, ᱦᱩᱞ ᱢᱟᱦᱟ ᱞᱟᱦᱟ ᱦᱤᱞᱳᱜ ᱱᱚᱝᱠᱟ ᱜᱷᱚᱴᱚᱱᱟ ᱜᱷᱚᱴᱟᱣ ᱞᱮᱱᱟ᱾ ᱟᱵᱚ ᱡᱚᱛᱚ ᱠᱷᱚᱡ ᱫᱩᱠ ᱫᱚ ᱵᱩᱡᱷᱟᱹᱣ ᱞᱮᱱᱟ, ᱡᱷᱟᱲᱠᱷᱚᱸᱰ ᱨᱮ ᱚᱱᱟ ᱱᱤᱭᱮ ᱛᱮ ᱩᱱᱟᱹᱜ ᱨᱤᱭᱮᱠᱥᱚᱱ ᱵᱟᱝ ᱦᱩᱭ ᱞᱮᱱᱟ᱾ ᱟᱵᱚ ᱠᱤᱱᱛᱩ ᱯᱚᱥᱪᱤᱢ ᱵᱚᱝᱜᱚ ᱠᱷᱚᱡ ᱵᱤᱵᱷᱤᱱᱱᱚ ᱡᱟᱭᱜᱟ ᱠᱷᱚᱡ ᱚᱱᱟ ᱞᱟᱹᱜᱤᱫ ᱯᱨᱚᱛᱤᱵᱟᱫ ᱵᱚᱱ ᱪᱟᱞᱟᱣ ᱞᱮᱱᱟ᱾ ᱚᱠᱚᱭ ᱫᱚ ᱯᱚᱥᱪᱤᱢ ᱵᱚᱝᱜᱚ ᱠᱷᱚᱡ ᱛᱟᱲᱟᱢ ᱟᱛᱮ ᱠᱚ ᱪᱟᱞᱟᱣ ᱟᱠᱟᱱᱟ, ᱩᱲᱤᱥᱥᱟ ᱠᱷᱚᱡ ᱠᱚ ᱦᱮᱡ ᱟᱠᱟᱱᱟ, ᱟᱥᱟᱢ ᱠᱷᱚᱡ ᱠᱚ ᱦᱮᱡ ᱟᱠᱟᱱᱟ, ᱡᱮ ᱚᱱᱟ ᱵᱚᱱ ᱯᱨᱚᱛᱤᱵᱟᱫ ᱠᱟᱫᱟ ᱵᱚᱱ 2021 ᱥᱟᱞ ᱨᱮᱭᱟᱜ ᱡᱟᱦᱟᱸ ᱜᱷᱚᱴᱚᱱᱟᱧ ᱞᱟᱹᱭᱮᱫ ᱠᱟᱱ ᱛᱟᱞᱟᱝ᱾ ᱠᱤᱱᱛᱩ ᱡᱷᱟᱲᱠᱷᱚᱸᱰ ᱡᱮᱴᱟ ᱡᱟᱦᱟᱸ ᱵᱚᱱ ᱢᱮᱱ ᱮᱫᱟ ᱟᱵᱚ ᱟᱹᱫᱤᱵᱟᱹᱥᱤ ᱨᱟᱡᱽ ᱪᱟᱞᱟᱜ ᱠᱟᱱᱟ, ᱛᱚ ᱚᱸᱰᱮ ᱫᱚ ᱪᱮᱫ ᱟᱹᱫᱤᱵᱟᱹᱥᱤ ᱨᱟᱡᱽ ᱠᱟᱨᱚᱱ ᱛᱮᱜᱮ ᱪᱮᱫ ᱟᱵᱚ ᱥᱟᱱᱛᱟᱲ ᱠᱚᱫᱚ ᱠᱚ ᱚᱞᱚᱥ ᱠᱟᱱᱟ ᱠᱚ, ᱥᱮ ᱩᱱᱠᱩ ᱫᱚ ᱮᱠᱫᱚᱢ ᱥᱚᱠᱛᱤᱦᱤᱱ ᱪᱟᱵᱟᱣ ᱠᱟᱱᱟ ᱠᱚ? ᱪᱮᱫᱟᱜ ᱥᱮ ᱡᱟᱦᱟᱱᱟᱜ ᱡᱤᱱᱤᱥ ᱨᱮᱜᱮᱧ ᱧᱮᱞᱮᱫ ᱠᱚᱣᱟ, ᱩᱱᱟᱹᱜ ᱮᱠᱴᱤᱵᱷ ᱵᱟᱠᱚ ᱵᱩᱡᱷᱟᱹᱜ ᱠᱟᱱᱟ᱾ ᱱᱚᱜᱼᱚᱭ ᱡᱮ ᱡᱟᱦᱟᱸ ᱵᱤᱨᱥᱟ ᱢᱩᱱᱰᱟᱣᱟᱜ ᱵᱚᱱ ᱧᱮᱞᱮᱫ ᱠᱟᱱ, ᱛᱟᱦᱞᱮ ᱤᱧ ᱢᱟ ᱵᱟᱨ ᱵᱟᱨ ᱯᱨᱚᱥᱱᱚ ᱫᱟᱲᱟᱜᱼᱟ, ᱡᱟᱦᱟᱸᱭ ᱡᱚᱱᱚᱯᱨᱚᱛᱤᱱᱤᱫᱷᱤ ᱢᱮᱱᱟᱭᱟ, ᱪᱮᱫᱟᱜ ᱵᱟᱭ ᱱᱤᱛ ᱦᱚᱸ ᱚᱸᱰᱮᱱᱟᱜ ᱥᱴᱮᱯ ᱵᱟᱭ ᱦᱟᱛᱟᱣ ᱟᱠᱟᱫᱟ? ᱚᱢᱤᱛ ᱠᱩᱢᱟᱨ ᱡᱟᱦᱟᱸᱭ ᱢᱮᱱᱟᱭᱟ, ᱥᱮ ᱡᱟᱦᱟᱸᱭ ᱥᱚᱨᱠᱟᱨ ᱢᱮᱱᱟᱭᱟ, ᱥᱮ ᱡᱟᱦᱟᱸᱭ ᱵᱤᱨᱳᱫᱷ ᱨᱮ ᱢᱮᱱᱟᱜ ᱠᱚᱣᱟ, ᱵᱤᱨᱳᱫᱷᱤ ᱯᱚᱠᱠᱷᱚ ᱨᱮ ᱢᱮᱱᱟᱜ ᱠᱚᱣᱟ᱾ ᱛᱚ ᱱᱚᱜᱼᱚ ᱱᱚᱣᱟ ᱟᱹᱰᱤ ᱢᱟᱨᱟᱝ ᱯᱨᱚᱥᱱᱚ᱾ ᱱᱚᱜᱼᱚ ᱱᱚᱣᱟ ᱛᱮᱜᱮ ᱡᱟᱦᱟᱸ ᱟᱵᱚ ᱟᱹᱫᱤᱵᱟᱹᱥᱤ ᱠᱚ ᱞᱟᱹᱭᱟ, ᱡᱷᱟᱲᱠᱷᱚᱸᱰ ᱡᱚᱛᱚ ᱠᱷᱚᱡ ᱠᱚᱭᱞᱟ ᱠᱷᱚᱱᱤ ᱢᱮᱱᱟᱜ, ᱠᱷᱚᱱᱤᱡᱽ ᱥᱚᱢᱯᱚᱫ ᱫᱤᱥᱚᱢ ᱦᱩᱭ ᱠᱟᱛᱮ ᱦᱚᱸ ᱡᱮ ᱱᱚᱜᱼᱚᱭ ᱨᱮᱸᱜᱮᱡ ᱜᱮᱭᱟ, ᱚᱱᱟ ᱠᱚ ᱜᱷᱚᱴᱚᱱᱟ ᱧᱮᱞ ᱠᱟᱛᱮ ᱵᱩᱡᱷᱟᱹᱜ ᱠᱟᱱᱟ ᱨᱮᱸᱜᱮᱡ ᱨᱮᱭᱟᱜ ᱠᱟᱨᱚᱱ ᱫᱚ ᱟᱵᱚ ᱠᱟᱱ ᱜᱮᱭᱟ ᱵᱚ, ᱡᱟᱦᱟᱸᱭ ᱵᱟᱵᱚᱱ ᱥᱚᱪᱮᱛᱚᱱ ᱠᱷᱟᱹᱛᱤᱨ᱾ ᱛᱚ ᱱᱚᱣᱟ ᱯᱨᱚᱛᱤᱵᱟᱫ ᱤᱧ ᱫᱚ ᱱᱤᱛ ᱦᱚᱸᱧ ᱢᱮᱱᱫᱟ, ᱱᱤᱛ ᱦᱚᱸ ᱥᱚᱢᱚᱭ ᱢᱮᱱᱟᱜ ᱜᱮᱭᱟ᱾ ᱱᱚᱝᱠᱟᱱᱟᱜ ᱜᱷᱚᱴᱚᱱᱟ ᱨᱮᱫᱚ 1 ᱢᱟᱥ ᱯᱟᱨᱚᱢᱮᱱ, 2 ᱢᱟᱥ ᱯᱟᱨᱚᱢᱮᱱ, 6 ᱢᱟᱥ ᱯᱟᱨᱚᱢ ᱯᱚᱨ ᱦᱚᱸ ᱟᱢ FIR ᱫᱟᱲᱮᱭᱟᱜᱼᱟᱢ, ᱯᱨᱚᱛᱤᱵᱟᱫ ᱫᱟᱲᱮᱭᱟᱜᱼᱟᱢ᱾ ᱤᱧ ᱠᱷᱚᱡᱚᱜ ᱠᱟᱱᱟ ᱡᱷᱟᱲᱠᱷᱚᱸᱰ ᱠᱷᱚᱡ ᱜᱮ ᱱᱚᱣᱟ ᱨᱮᱭᱟᱜ ᱯᱨᱚᱛᱤᱵᱟᱫ ᱮᱛᱚᱦᱚᱵᱚᱜ ᱢᱟ, ᱟᱵᱚ ᱯᱚᱥᱪᱤᱢ ᱵᱚᱝᱜᱚ ᱥᱮ ᱵᱤᱵᱷᱤᱱᱱᱚ ᱡᱟᱦᱟᱸ ᱯᱚᱱᱚᱛ ᱠᱚ ᱢᱮᱱᱟᱜᱼᱟ, ᱱᱚᱰᱮ ᱠᱷᱚᱡ ᱜᱚᱲᱚ ᱥᱚᱯᱚᱦᱚᱫ ᱛᱟᱦᱮᱱᱟ᱾ ᱮᱠᱟᱞ ᱛᱮᱜᱮ, ᱮᱠᱟᱞ ᱛᱮᱜᱮ ᱜᱚᱢᱠᱮ, ᱯᱨᱚᱛᱤᱵᱟᱫ ᱨᱮᱱᱟᱜ ᱠᱟᱛᱷᱟ ᱦᱚᱸᱢ ᱞᱟᱹᱭᱫᱟ, FIR ᱨᱮᱱᱟᱜ ᱠᱟᱛᱷᱟ ᱠᱚᱢ ᱞᱟᱹᱭᱫᱟᱢ᱾ ᱮᱱᱠᱷᱟᱱ ᱱᱚᱣᱟ ᱠᱚᱨᱮ ᱦᱚᱸ ᱧᱮᱞᱚᱜ ᱠᱟᱱᱟ, MLAᱣᱟᱜ ᱡᱟᱦᱟᱸ ᱮᱠᱥᱮᱱ ᱦᱟᱛᱟᱣ ᱞᱟᱹᱠᱛᱤ ᱢᱮᱱᱟᱜ ᱠᱟᱫᱟ, ᱚᱱᱠᱟ ᱵᱟᱭ ᱦᱟᱛᱟᱣ ᱮᱫᱟ᱾ ᱯᱩᱞᱤᱥ ᱯᱨᱚᱥᱟᱥᱚᱱ ᱦᱚᱸ ᱚᱱᱠᱟ ᱮᱠᱥᱮᱱ ᱵᱟᱭ ᱦᱟᱛᱟᱣ ᱮᱫᱟ, ᱟᱨ ᱥᱚᱨᱠᱟᱨ ᱯᱟᱦᱴᱟ ᱠᱷᱚᱱ ᱦᱚᱸ ᱚᱱᱠᱟ ᱮᱠᱥᱮᱱ ᱵᱟᱝ ᱠᱚ ᱦᱟᱛᱟᱣ ᱮᱫᱟ᱾ ᱟᱢᱮᱢ ᱞᱟᱹᱭᱫᱟ ᱡᱮ ᱱᱚᱝᱠᱟ FIR ᱠᱚᱨᱟᱣ ᱦᱚᱸ ᱞᱟᱹᱠᱛᱤ ᱢᱮᱱᱟᱜ ᱠᱟᱫᱟ, ᱯᱨᱚᱛᱤᱵᱟᱫ ᱠᱚᱨᱟᱣ ᱦᱚᱸ ᱞᱟᱹᱠᱛᱤ ᱢᱮᱱᱟᱜ ᱠᱟᱫᱟ᱾ ᱱᱤᱭᱟᱹ ᱞᱟᱦᱟ ᱛᱮᱦᱚᱸ ᱢᱟ ᱚᱱᱠᱟ ᱮᱠᱥᱮᱱ, ᱚᱱᱠᱟ FIR ᱦᱩᱭ ᱟᱠᱟᱱᱟ, ᱯᱨᱚᱛᱤᱵᱟᱫ ᱦᱚᱸ ᱦᱩᱭ ᱟᱠᱟᱱᱟ, ᱮᱱᱛᱮ ᱨᱮᱦᱚᱸ ᱪᱮᱫᱟᱜ ᱱᱚᱝᱠᱟ ᱦᱩᱭᱩᱜ ᱠᱟᱱᱟ ᱜᱚᱢᱠᱮ? ᱵᱟᱝ, ᱟᱵᱚ ᱵᱚᱱ ᱵᱟᱰᱟᱭᱟ, ᱟᱵᱚ ᱱᱚᱣᱟ ᱰᱮᱢᱳᱠᱨᱮᱥᱤ, ᱜᱚᱱᱚᱛᱟᱱᱛᱨᱤᱠ ᱫᱤᱥᱚᱢ ᱨᱮ ᱡᱟᱦᱟᱸᱭ ᱫᱚ ᱦᱩᱭᱩᱜ ᱠᱟᱱᱟ, ᱡᱟᱦᱟᱸᱭ ᱱᱤᱨᱵᱟᱪᱤᱛᱚ ᱥᱚᱨᱠᱟᱨᱮ ᱛᱟᱦᱮᱱᱟ, ᱩᱱᱤᱭᱟᱜ ᱚᱫᱷᱤᱱ ᱨᱮᱜᱮ ᱴᱳᱴᱟᱞ ᱯᱩᱞᱤᱥ, ᱵᱞᱚᱠ ᱵᱟ ᱮᱰᱢᱤᱱᱤᱥᱴᱨᱮᱴᱤᱵᱷ ᱯᱩᱨᱟᱹ ᱥᱤᱥᱴᱮᱢ ᱜᱮ ᱦᱤᱡᱩᱜ ᱠᱟᱱᱟ᱾ ᱛᱚ ᱯᱩᱞᱤᱥ ᱯᱨᱚᱥᱟᱥᱚᱱ ᱦᱚᱸ ᱚᱱᱠᱟ ᱜᱮᱭ ᱠᱟᱹᱢᱤᱭᱟ, ᱚᱸᱰᱮᱱᱤᱡ ᱥᱚᱨᱠᱟᱨ ᱡᱟᱦᱟᱸ ᱞᱮᱠᱟᱭ ᱠᱷᱚᱡᱚᱜᱼᱟ᱾ ᱡᱩᱫᱤ ᱥᱚᱨᱠᱟᱨ ᱨᱮ ᱡᱩᱫᱤ ᱢᱤᱫᱴᱮᱡ ᱡᱟᱦᱟᱸᱭ ᱢᱚᱱᱛᱨᱤ ᱛᱟᱦᱮᱱᱟ, ᱚᱸᱰᱮᱱᱤᱡ ᱡᱟᱦᱟᱸᱭ ᱥᱟᱵ ᱠᱟᱜ ᱢᱮ ᱥᱚᱨᱟᱥᱴᱨᱚ ᱢᱚᱱᱛᱨᱤ ᱢᱮᱱᱟᱭᱟ, ᱡᱟᱦᱟᱸᱭ ᱯᱩᱞᱤᱥ ᱢᱚᱱᱛᱨᱤ ᱢᱮᱱᱟᱭᱟ, ᱩᱱᱤ ᱡᱩᱫᱤ DG ᱡᱩᱫᱤ ᱱᱤᱨᱫᱮᱥ ᱞᱮᱠᱷᱟᱡ, ᱚᱸᱰᱮᱱᱤᱡ ᱛᱷᱟᱱᱟ ᱣᱤᱫᱤᱱ 10 ᱢᱤᱱᱤᱴ ᱨᱮᱜᱮ ᱮᱠᱥᱮᱱ ᱦᱟᱛᱟᱣ ᱦᱩᱭᱩᱜ ᱛᱟᱭᱟ᱾ ᱠᱤᱱᱛᱩ ᱛᱟᱨ ᱢᱟᱱᱮ ᱱᱤᱛ ᱦᱚᱸ ᱵᱩᱡᱷᱟᱹᱜ ᱠᱟᱱᱟ, ᱚᱸᱰᱮᱱᱤᱡ ᱡᱟᱦᱟᱸᱭ ᱢᱚᱱᱛᱨᱤ ᱠᱚ ᱢᱮᱱᱟᱜ ᱠᱚᱣᱟ, ᱡᱟᱦᱟᱸᱭ ᱢᱩᱠᱠᱷᱚ ᱢᱚᱱᱛᱨᱤ ᱢᱮᱱᱟᱭ, ᱡᱟᱦᱟᱸᱭ ᱯᱩᱞᱤᱥ ᱢᱚᱱᱛᱨᱤ ᱢᱮᱱᱟᱭ, ᱩᱱᱤ ᱱᱚᱣᱟ ᱵᱤᱥᱚᱭ ᱛᱮ ᱦᱚᱭᱛᱳ ᱜᱟ ᱪᱷᱟᱲᱟ ᱢᱚᱱᱳᱵᱷᱟᱵ ᱢᱮᱱᱟᱜ ᱛᱟᱭᱟ, ᱡᱮ ᱡᱟ ᱡᱮᱨᱚᱠᱚᱢ ᱜᱷᱚᱴᱚᱱᱟ ᱜᱷᱚᱴᱪᱮ ᱦᱩᱭ ᱦᱚᱪᱚᱣᱟᱱ, ᱤᱧ ᱫᱚ ᱪᱮᱫ ᱜᱮ ᱵᱟᱹᱧ ᱪᱮᱠᱟᱭᱟ᱾ ᱡᱩᱫᱤ ᱱᱚᱝᱠᱟ ᱠᱚᱨᱟᱣ ᱤᱫᱤ ᱞᱮᱠᱷᱟᱡ ᱫᱚ, ᱡᱮ ᱟᱹᱫᱤᱵᱟᱹᱥᱤ ᱦᱩᱭ ᱠᱟᱛᱮ ᱦᱚᱸ ᱡᱮ ᱟᱵᱚ ᱛᱟᱨ ᱢᱟᱱᱮ ᱮᱴᱟᱜ ᱡᱟᱹᱛᱤ ᱴᱷᱮᱱ ᱵᱚᱱ ᱟᱹᱭᱩᱨ ᱟᱹᱪᱩᱨᱚᱜ ᱠᱟᱱᱟ᱾ ᱤᱧ ᱨᱮᱱ ᱱᱚᱣᱟ ᱜᱮ ᱛᱮᱦᱮᱧ ᱡᱩᱫᱤ ᱡᱩᱫᱤ ᱱᱚᱣᱟ ᱡᱟᱭᱜᱟ ᱨᱮ ᱡᱩᱫᱤᱧ ᱢᱮᱱ ᱤᱫᱟᱹᱧ, ᱵᱷᱚᱜᱚᱛ ᱥᱤᱝ ᱟᱜ ᱢᱩᱨᱛᱤ ᱡᱩᱫᱤ ᱱᱚᱝᱠᱟ ᱜᱷᱚᱴᱚᱱᱟ ᱜᱷᱚᱴᱟᱣ ᱞᱮᱱᱠᱷᱟᱡ, ᱥᱮ ᱡᱟᱦᱟᱸᱭ ᱱᱮᱛᱟᱡᱤ ᱥᱩᱵᱷᱟᱥ ᱪᱚᱱᱫᱨᱚ ᱡᱩᱫᱤ ᱱᱚᱝᱠᱟ ᱜᱷᱚᱴᱚᱱᱟ ᱜᱷᱚᱴᱟᱣ ᱞᱮᱱᱠᱷᱟᱡ, ᱜᱚᱴᱟ ᱵᱷᱟᱨᱚᱛ ᱵᱚᱨᱥᱚ ᱨᱮ ᱥᱮᱸᱜᱮᱞ ᱡᱩᱞ ᱠᱚᱜᱼᱟ᱾ ᱛᱟᱨ ᱢᱟᱱᱮ ᱚᱸᱰᱮ ᱫᱚ ᱡᱟᱦᱟᱸ ᱵᱩᱡᱷᱟᱹᱜ ᱠᱟᱱᱟ, ᱯᱩᱞᱤᱥ ᱯᱨᱚᱥᱟᱥᱚᱱ ᱫᱚ ᱪᱮᱫ ᱮ ᱠᱟᱹᱢᱤᱭᱟ? ᱡᱟᱦᱟᱸᱭ ᱥᱚᱨᱠᱟᱨᱮ ᱱᱤᱨᱫᱮᱥᱮᱭᱟ, ᱡᱟᱦᱟᱸᱭ ᱯᱩᱞᱤᱥ ᱢᱚᱱᱛᱨᱤ ᱢᱮᱱᱟᱭᱟ, ᱡᱟᱦᱟᱸᱭ ᱫᱚ ᱱᱤᱨᱵᱟᱪᱚᱱ ᱠᱟᱛᱮ ᱡᱟᱦᱟᱸᱭ ᱢᱚᱱᱛᱨᱤ ᱵᱮᱱᱟᱣ ᱠᱟᱱᱟ᱾ ᱛᱟᱦᱞᱮ ᱤᱧᱟᱹᱜ ᱯᱨᱚᱥᱱᱚ ᱫᱚ ᱦᱩᱭᱩᱜ ᱠᱟᱱᱟ, ᱡᱟᱦᱟᱸᱭ JMM ᱥᱚᱨᱠᱟᱨ ᱨᱮᱱ ᱡᱟᱦᱟᱸᱭ ᱯᱩᱞᱤᱥ ᱢᱚᱱᱛᱨᱤ ᱢᱮᱱᱟᱭᱟ, ᱩᱱᱤ ᱫᱚ ᱪᱮᱫ ᱮ ᱪᱮᱠᱟᱭᱮᱫᱟ ᱜᱚᱝᱠᱮ? ᱛᱟᱦᱞᱮ ᱚᱱᱟ ᱦᱚᱸ ᱟᱵᱚ ᱡᱚᱱᱚᱜᱚᱱ ᱠᱩᱞᱤ ᱞᱟᱹᱠᱛᱤ ᱠᱟᱱ ᱛᱟᱵᱚᱱᱟ, ᱩᱱᱤ ᱴᱷᱮᱱ ᱡᱚᱵᱟᱵ ᱠᱷᱚᱡᱚᱜ ᱦᱩᱭᱩᱜ ᱛᱟᱵᱚᱱᱟ᱾ ᱟᱢᱨᱮᱱ DGP, Director General of Police, ᱩᱱᱤ ᱪᱮᱫᱟᱜ ᱵᱟᱢ ᱱᱤᱨᱫᱮᱥ ᱠᱟᱣᱫᱮᱭᱟ ᱮᱵᱚᱝ ᱩᱱᱤ ᱪᱮᱫᱟᱜ ᱱᱤᱛ ᱦᱚᱸ ᱟᱢᱟᱜ ᱛᱷᱟᱱᱟ ᱨᱮᱱ ᱱᱚᱣᱟ ᱵᱟᱭ ᱱᱤᱨᱫᱮᱥ ᱠᱟᱜ ᱠᱚᱣᱟ? ᱮᱠᱟᱞ ᱛᱮᱜᱮ ᱜᱚᱢᱠᱮ, ᱮᱱᱠᱷᱟᱱ ᱱᱚᱜᱼᱚᱭ ᱡᱮ ᱱᱚᱣᱟ ᱠᱚᱢ ᱞᱟᱹᱭᱮᱫᱟ, ᱮᱱᱠᱷᱟᱱ ᱟᱹᱰᱤ ᱵᱷᱟᱜᱮ ᱠᱟᱛᱷᱟ ᱜᱮ, ᱢᱮᱱᱠᱷᱟᱱ ᱧᱮᱞᱚᱜ ᱠᱟᱱᱟ ᱡᱮ ᱡᱟᱦᱟᱸᱭ ᱥᱚᱨᱠᱟᱨ ᱨᱮ ᱢᱮᱱᱟᱜ ᱟᱠᱟᱫ ᱠᱚᱣᱟ, ᱩᱱᱠᱩ ᱠᱤᱱᱛᱩ ᱢᱤᱫᱴᱟᱝ ᱰᱷᱤᱞᱟᱹᱢᱤ ᱡᱟᱦᱟᱸ ᱨᱮ ᱧᱮᱞ ᱧᱟᱢᱚᱜ ᱠᱟᱱᱟ᱾ ᱮᱱᱠᱷᱟᱱ ᱱᱚᱣᱟ ᱠᱚ ᱥᱩᱫᱷᱟᱹᱨ ᱞᱟᱹᱜᱤᱫ ᱪᱮᱫ ᱠᱚᱨᱟᱣ ᱞᱟᱹᱠᱛᱤ ᱢᱮᱱᱟᱜ ᱟᱠᱟᱫᱟ ᱜᱚᱢᱠᱮ? ᱥᱚᱨᱠᱟᱨ ᱜᱮ ᱯᱟᱞᱴᱟᱣ ᱞᱟᱹᱠᱛᱤ ᱢᱮᱱᱟᱜ ᱟᱠᱟᱫᱟ, ᱥᱮ ᱡᱩᱫᱤ ᱯᱨᱚᱥᱟᱥᱚᱱ ᱯᱟᱦᱴᱟ ᱠᱷᱚᱱ ᱚᱱᱠᱟ ᱯᱟᱹᱲᱤ ᱵᱟᱝ ᱠᱚ ᱞᱟᱦᱟᱭᱟ, ᱮᱱᱠᱷᱟᱱ ᱪᱮᱫ ᱢᱟᱹᱱᱢᱤ ᱜᱮ ᱞᱟᱦᱟ ᱨᱮ ᱦᱮᱡ ᱦᱩᱭᱩᱜ ᱛᱟᱠᱚᱣᱟ ᱥᱮ ᱪᱮᱫᱠᱟ? ᱱᱚᱰᱮ ᱵᱟᱱᱟᱨ ᱯᱚᱠᱠᱷᱚ ᱜᱮ ᱢᱮᱱᱟᱜᱼᱟ᱾ ᱟᱵᱚ ᱵᱚᱱ ᱧᱮᱞᱟᱵᱚᱱ, ᱟᱵᱚ ᱪᱮᱫ ᱵᱚᱱ ᱜᱩᱱᱟᱹᱱ ᱞᱮᱱᱟ ᱡᱮ ᱡᱷᱟᱲᱠᱷᱚᱸᱰ ᱦᱟᱸᱜ ᱟᱵᱚᱣᱟᱜ ᱫᱤᱥᱚᱢ, ᱟᱵᱚᱣᱟᱜ ᱫᱤᱥᱚᱢ, ᱟᱵᱚᱣᱟᱜ ᱨᱟᱡᱽ, ᱟᱹᱫᱤᱵᱟᱹᱥᱤ ᱫᱤᱥᱚᱢ ᱦᱩᱭᱩᱜ ᱠᱟᱱ ᱛᱟᱵᱚᱱᱟ, ᱟᱹᱰᱤ ᱢᱟᱨᱟᱝ ᱦᱟᱸᱜ ᱵᱚᱱ ᱰᱮᱵᱷᱞᱚᱯ ᱟᱵᱚᱱ ᱯᱟᱥᱮᱡ᱾ ᱠᱤᱱᱛᱩ ᱥᱟᱹᱨᱤᱜᱮ ᱵᱷᱟᱨᱚᱛ ᱵᱚᱨᱥᱚ ᱨᱮ ᱛᱤᱱᱟᱹᱜ ᱜᱟᱱ ᱠᱷᱚᱱᱤᱡᱽ ᱥᱚᱢᱯᱚᱫ ᱢᱮᱱᱟᱜᱼᱟ, ᱡᱷᱟᱲᱠᱷᱚᱸᱰ ᱨᱮ ᱡᱚᱛᱚ ᱠᱷᱚᱡ ᱡᱟᱹᱥᱛᱤ ᱢᱮᱱᱟᱜᱼᱟ, ᱠᱤᱱᱛᱩ ᱡᱚᱛᱚ ᱠᱷᱚᱡ ᱚᱸᱰᱮ ᱜᱮ ᱨᱮᱸᱜᱮᱡᱼᱟ᱾ ᱛᱟᱨ ᱠᱟᱨᱚᱱ ᱫᱚ ᱦᱩᱭᱩᱜ ᱠᱟᱱᱟ, ᱟᱵᱚ ᱡᱟᱦᱟᱸᱭ ᱡᱟᱦᱟᱸᱭ ᱟᱹᱫᱤᱵᱟᱹᱥᱤ ᱠᱚ ᱢᱮᱱᱟᱜ ᱵᱚᱱ, ᱠᱤᱪᱷᱩ ᱫᱚ ᱠᱷᱟᱹᱞᱤ ᱨᱟᱡᱽᱱᱤᱛᱤ ᱠᱚ ᱥᱮᱬᱟᱭᱮᱫᱟ, ᱠᱤᱪᱷᱩ ᱫᱚ ᱥᱚᱢᱟᱡᱽ ᱱᱤᱛᱤ ᱠᱚ ᱥᱮᱬᱟᱭᱮᱫᱟ᱾ ᱡᱩᱫᱤ ᱫᱤᱠᱩᱢ ᱧᱮᱞ ᱞᱮᱠᱚ ᱠᱷᱟᱡ, ᱡᱟᱦᱟᱸᱭ ᱵᱟᱢᱯᱚᱱᱛᱷᱤᱢ ᱧᱮᱞ ᱠᱚ, ᱡᱟᱦᱟᱸᱭ BJPᱢ ᱧᱮᱞᱮ, ᱥᱟᱢᱟᱡᱤᱠ ᱡᱟᱦᱟᱸ RSS ᱥᱚᱝᱜᱚᱴᱷᱚᱱ ᱛᱟᱦᱮᱱ ᱠᱟᱱ ᱛᱟᱭᱟ, ᱚᱱᱟᱛᱮ ᱦᱚᱲᱮ ᱥᱮᱪᱮᱫ ᱮᱫ ᱠᱚᱣᱟᱭ, ᱟᱣᱟᱨᱱᱮᱥ ᱮᱫ ᱠᱚᱣᱟᱭ, ᱰᱟᱠᱛᱟᱨ, ᱤᱧᱡᱤᱱᱤᱭᱟᱨ, ᱯᱨᱚᱯᱷᱮᱥᱚᱨ, IAS, IPS ᱮ ᱵᱮᱱᱟᱣᱮᱫ ᱠᱚᱣᱟᱭ, ᱚᱱᱟ ᱢᱚᱫᱽᱫᱷᱮ ᱠᱷᱚᱱ ᱴᱨᱮᱱᱤᱝ ᱠᱟᱛᱮ ᱱᱮᱛᱟᱭ ᱵᱮᱱᱟᱣᱮᱫ ᱠᱚᱣᱟᱭ᱾ ᱚᱱᱟᱛᱮ ᱪᱮᱫ ᱪᱤᱠᱟᱹᱜ ᱠᱟᱱ ᱛᱟᱠᱚᱣᱟ, ᱩᱱᱠᱩᱣᱟᱜ ᱫᱚ ᱞᱟᱹᱴᱩ ᱞᱟᱹᱴᱩ ᱢᱚᱡᱽ ᱩᱥᱟᱹᱨᱟ ᱠᱚ ᱠᱟᱹᱢᱤ ᱫᱟᱲᱮᱭᱟᱜ ᱠᱟᱱᱟ᱾ ᱟᱵᱚᱨᱮᱱ ᱫᱚ ᱪᱮᱫ, ᱚᱠᱚᱭ ᱥᱟᱢᱟᱡᱤᱠ ᱵᱷᱟᱵᱮ ᱥᱮᱪᱮᱫ ᱦᱚᱲ ᱦᱚᱸ ᱵᱟᱹᱱᱩᱜ ᱠᱚᱣᱟ, ᱡᱟᱦᱟᱸᱭ ᱛᱟᱦᱟᱸᱭ ᱦᱚᱲ ᱜᱮ ᱱᱮᱛᱟᱭᱮᱱᱟᱭ, ᱟᱫᱚ ᱩᱱᱤ ᱦᱚᱸ ᱢᱚᱡᱽ ᱛᱮ ᱵᱟᱭ ᱠᱟᱹᱢᱤ ᱫᱟᱲᱮᱭᱟᱜ ᱠᱟᱱᱟ᱾ ᱟᱨ ᱟᱵᱚ ᱡᱟᱦᱟᱸ ᱥᱟᱢᱟᱡᱤᱠ ᱥᱚᱝᱜᱚᱴᱷᱚᱱ ᱡᱷᱟᱲᱠᱷᱚᱸᱰ ᱨᱮ ᱥᱮᱭ ᱵᱷᱟᱵᱮ ᱵᱟᱹᱱᱩᱜᱼᱟ, ᱵᱟᱭ ᱠᱟᱹᱢᱤ ᱦᱚᱪᱚ ᱟᱠᱚ ᱠᱟᱱᱟ, ᱚᱱᱟᱛᱮ ᱦᱚᱲᱟᱜ ᱥᱮᱪᱮᱫ ᱵᱟᱹᱱᱩᱜᱼᱟ᱾ ᱚᱨᱛᱷᱟᱛ ᱟᱵᱚᱣᱟᱜ ᱫᱚ ᱡᱮᱴᱟᱧ ᱧᱮᱞ ᱠᱤᱫᱟᱹᱧ, ᱥᱟᱢᱟᱡᱤᱠ ᱫᱚ ᱥᱟᱢᱟᱡᱤᱠ, ᱨᱟᱡᱽᱱᱤᱛᱤ ᱫᱚ ᱨᱟᱡᱽᱱᱤᱛᱤ ᱠᱚ ᱠᱚᱨᱟᱣ ᱮᱫᱟ᱾ ᱡᱮ ᱱᱚᱣᱟ ᱵᱟᱱᱟᱨ ᱡᱮ ᱢᱤᱫ ᱠᱟᱛᱮ ᱡᱟᱦᱟᱸᱭ ᱱᱤᱛᱚᱜ BJP ᱵᱚᱱ ᱧᱮᱞ ᱞᱮᱠᱷᱟᱱ ᱪᱮᱫ ᱦᱩᱭᱩᱜ ᱛᱟᱵᱚᱱᱟ? ᱤᱧ ᱫᱚ BJP ᱢᱚᱴᱷᱮ ᱜᱮ ᱵᱟᱹᱧ ᱠᱩᱥᱤᱣᱟᱭᱟ, ᱱᱩᱭ ᱫᱚ ᱟᱵᱚᱨᱮᱱ ᱵᱤᱨᱳᱫᱷᱤ ᱠᱟᱱᱟᱭ᱾ ᱠᱤᱱᱛᱩ ᱩᱱᱤ ᱞᱟᱹᱲᱦᱟᱹᱭ ᱛᱮ ᱡᱩᱫᱤ ᱵᱷᱟᱨᱚᱛ ᱱᱚᱣᱟ ᱫᱷᱟᱹᱨᱛᱤ ᱨᱮ ᱡᱩᱫᱤ ᱨᱟᱡᱽ ᱮᱫ ᱠᱟᱱ ᱠᱷᱟᱡ, ᱪᱮᱫ ᱞᱮᱠᱟᱛᱮ ᱨᱟᱡᱽ ᱮᱫᱟ, ᱚᱱᱟ ᱫᱚ ᱪᱮᱪᱮᱫ ᱨᱮᱭᱟᱜ ᱞᱟᱹᱠᱛᱤ ᱢᱮᱱᱟᱜᱼᱟ᱾ ᱛᱚ ᱩᱱᱤ ᱡᱟᱦᱟᱸ ᱯᱨᱚᱥᱮᱥ ᱛᱮᱭ ᱞᱟᱦᱟᱜ ᱠᱟᱱᱟ, ᱩᱱᱤᱭᱟᱜ ᱯᱨᱚᱥᱮᱥ ᱫᱚ ᱟᱵᱚ ᱯᱨᱚᱥᱮᱥ ᱜᱮ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱠᱷᱚᱡ ᱜᱮ ᱠᱩᱢᱵᱽᱲᱩ ᱠᱟᱛᱮ, ᱚᱱᱟ ᱱᱚᱠᱚᱞ ᱠᱟᱛᱮ ᱩᱱᱤ ᱱᱤᱛᱚᱜ ᱞᱟᱦᱟᱣ ᱟᱠᱟᱱᱟ᱾ ᱛᱚ ᱟᱵᱚᱣᱟᱜ ᱡᱤᱱᱤᱥ ᱱᱚᱠᱚᱞ ᱠᱟᱛᱮ ᱩᱱᱠᱩ ᱫᱤᱥᱚᱢ ᱠᱚ ᱨᱟᱡᱽ ᱮᱫᱟ, ᱟᱨ ᱟᱵᱚᱣᱟᱜ ᱡᱤᱱᱤᱥ ᱢᱮᱱᱟᱜ ᱛᱩᱞᱩᱡ ᱟᱵᱚ ᱨᱟᱡᱽᱡᱚ ᱦᱚᱸ ᱴᱷᱤᱠ ᱛᱮ ᱵᱟᱵᱚᱱ ᱨᱟᱡᱽ ᱫᱟᱲᱮᱭᱟᱜ ᱠᱟᱱᱟ᱾ ᱱᱚᱣᱟ ᱫᱚ ᱟᱵᱚᱣᱟᱜ ᱟᱹᱰᱤ ᱢᱟᱨᱟᱝ ᱫᱩᱨᱵᱚᱞᱚᱛᱟ ᱠᱟᱱᱟ ᱜᱚᱢᱠᱮ᱾ ᱮᱠᱟᱞ ᱛᱮᱜᱮ, ᱮᱠᱟᱞ ᱛᱮᱜᱮ ᱜᱚᱢᱠᱮ᱾ ᱮᱱᱠᱷᱟᱱ ᱚᱱᱟ ᱚᱱᱠᱟ ᱪᱤᱛᱟᱹᱨ ᱦᱚᱸ ᱧᱮᱞᱚᱜ ᱠᱟᱱᱟ, ᱟᱹᱫᱤᱵᱟᱹᱥᱤ ᱠᱚ ᱪᱮᱛᱟᱱ ᱱᱟᱦᱟᱪᱟᱨ ᱥᱩᱫᱷᱩ ᱡᱷᱟᱲᱠᱷᱚᱸᱰ ᱯᱚᱱᱚᱛ ᱨᱮᱫᱚ ᱵᱟᱝ, ᱡᱷᱟᱲᱠᱷᱚᱸᱰ ᱥᱟᱶᱛᱮ ᱟᱥᱟᱢ ᱨᱮᱦᱚᱸ ᱵᱚᱱ ᱧᱮᱞ ᱟᱠᱟᱫᱟ, ᱵᱤᱦᱟᱨ ᱨᱮᱦᱚᱸ ᱵᱚᱱ ᱧᱮᱞ ᱟᱠᱟᱫᱟ, ᱳᱭᱮᱥᱴ ᱵᱮᱝᱜᱚᱞ ᱨᱮᱦᱚᱸ ᱵᱚᱱ ᱧᱮᱞ ᱟᱠᱟᱫᱟ, ᱩᱲᱤᱥᱥᱟ ᱨᱮᱦᱚᱸ ᱵᱚᱱ ᱧᱮᱞ ᱟᱠᱟᱫᱟ, ᱟᱨ ᱟᱨ ᱯᱟᱥᱮ ᱫᱤᱥᱚᱢ ᱡᱟᱦᱟᱸ ᱢᱮᱱᱟᱜ ᱠᱟᱫᱟ ᱵᱟᱝᱞᱟᱫᱮᱥ ᱨᱮᱦᱚᱸ ᱵᱚᱱ ᱧᱮᱞ ᱠᱟᱫᱟ ᱱᱚᱝᱠᱟ ᱢᱤᱫᱴᱟᱝ ᱱᱟᱦᱟᱪᱟᱨ ᱠᱚᱪᱞᱚᱱ ᱫᱤᱱᱟᱹᱢ ᱜᱮ ᱚᱱᱠᱟ ᱵᱚᱱ ᱧᱮᱞ ᱵᱟᱲᱟᱭᱮᱫᱟ, ᱟᱸᱡᱚᱢ ᱵᱟᱲᱟᱭᱮᱫᱟ ᱵᱚᱱ, ᱱᱚᱝᱠᱟ ᱜᱮ ᱪᱟᱞᱟᱣ ᱤᱫᱤᱜ ᱠᱟᱱᱟ᱾ ᱠᱤᱱᱛᱩ ᱞᱚ ᱮᱱᱰ ᱚᱨᱰᱟᱨ ᱥᱤᱪᱩᱭᱮᱥᱚᱱ ᱟᱵᱚᱱᱟᱜ ᱫᱤᱥᱚᱢ ᱨᱮᱱᱟᱜ ᱠᱟᱛᱷᱟ ᱜᱤᱧ ᱞᱟᱹᱭᱟ, ᱚᱠᱟ ᱯᱚᱱᱚᱛ ᱨᱮᱦᱚᱸ ᱠᱤᱱᱛᱩ ᱚᱱᱠᱟ ᱵᱟᱝ ᱧᱮᱞᱚᱜ ᱠᱟᱱᱟ ᱜᱚᱢᱠᱮ᱾ ᱮᱱᱠᱷᱟᱱ ᱦᱚᱸᱜᱼᱚᱭ ᱡᱮ ᱱᱚᱝᱠᱟ ᱢᱤᱫᱴᱟᱝ ᱯᱨᱚᱵᱷᱟᱵᱽ ᱯᱟᱲᱟᱜ ᱠᱟᱱᱟ ᱟᱹᱫᱤᱵᱟᱹᱥᱤ ᱠᱚ ᱪᱮᱛᱟᱱ ᱨᱮ, ᱚᱱᱠᱟ ᱚᱱᱟ ᱨᱮᱱᱟᱜ ᱵᱤᱪᱟᱹᱨ ᱵᱟᱝ ᱠᱚ ᱧᱟᱢ ᱮᱫᱟ, ᱢᱟᱱᱮ ᱞᱟᱜᱟᱛᱟᱨ ᱦᱩᱭ ᱦᱤᱡᱩᱜ ᱠᱟᱱᱟ᱾ ᱮᱱᱠᱷᱟᱱ ᱪᱮᱫ ᱱᱚᱣᱟ ᱨᱮᱱᱟᱜ ᱚᱵᱷᱟᱵᱽ ᱫᱚ ᱚᱠᱟ ᱴᱷᱮᱱ ᱚᱵᱷᱟᱵᱽ ᱵᱩᱡᱷᱟᱹᱜ ᱠᱟᱱᱟ ᱜᱚᱢᱠᱮ? ᱡᱩᱢᱤᱫ ᱵᱟᱹᱱᱩᱜ ᱵᱚᱱᱟ, ᱥᱮ ᱮᱰᱩᱠᱮᱥᱚᱱ ᱨᱮᱱᱟᱜ ᱚᱵᱷᱟᱵᱽ, ᱥᱮ ᱟᱵᱚᱨᱮᱱ ᱵᱷᱟᱜᱮ ᱞᱤᱰᱟᱨ ᱵᱟᱹᱱᱩᱜ ᱟᱠᱟᱫ ᱠᱚᱣᱟ, ᱪᱮᱫ ᱚᱵᱷᱟᱵᱽ? ᱵᱟ, ᱡᱩᱢᱤᱫ ᱫᱚ ᱢᱮᱱᱟᱜ ᱵᱚᱱ ᱜᱮᱭᱟ᱾ ᱟᱵᱚ ᱞᱮᱠᱟ ᱡᱩᱢᱤᱫ ᱫᱚ ᱫᱷᱟᱹᱨᱛᱤ ᱨᱮ ᱟᱹᱰᱤ ᱠᱚᱢ ᱡᱟᱹᱛᱤ ᱜᱮ ᱢᱮᱱᱟᱜ ᱠᱚᱣᱟ᱾ ᱡᱚᱛᱚ ᱠᱷᱚᱱ ᱢᱟᱨᱟᱝ ᱫᱚ ᱦᱩᱭᱩᱜ ᱠᱟᱱᱟ ᱥᱤᱠᱠᱷᱟ, ᱥᱚᱴᱷᱤᱠ ᱥᱤᱠᱠᱷᱟ᱾ ᱡᱮᱢᱚᱱ ᱢᱤᱫᱴᱮᱱ ᱰᱟᱴᱟᱧ ᱧᱮᱞᱮᱫ ᱠᱟᱱ ᱛᱟᱦᱮᱱᱟ ᱡᱮ ᱡᱷᱟᱲᱠᱷᱚᱸᱰ ᱯᱚᱱᱚᱛ ᱨᱮᱫᱚ ᱦᱩᱭᱩᱜ ᱠᱟᱱᱟ, ᱟᱵᱚ ᱟᱹᱫᱤᱵᱟᱹᱥᱤ ᱠᱚᱠᱚ ᱪᱟᱹᱠᱨᱤᱭᱮᱫᱟ ᱜᱚᱵᱷᱚᱨᱱᱢᱮᱱᱴ ᱨᱮ 2.5% ᱥᱟᱢᱛᱷᱤᱝ, ᱱᱤᱭᱟᱹ ᱢᱚᱫᱽᱫᱷᱮ ᱨᱮᱜᱮ ᱦᱩᱭᱩᱜᱼᱟ᱾ ᱟᱨ ᱚᱸᱰᱮ ᱡᱟᱦᱟᱸ ᱟᱹᱫᱤᱵᱟᱹᱥᱤᱭᱟᱜ ᱡᱚᱱᱚᱥᱚᱝᱠᱷᱟ ᱦᱩᱭᱩᱜ ᱠᱟᱱᱟ 24%, ᱚᱨᱛᱷᱟᱛ 24% ᱢᱟ ᱤᱧ ᱢᱟ ᱜᱚᱵᱷᱚᱨᱱᱢᱮᱱᱴ ᱵᱷᱟᱵᱮ ᱜᱮ ᱨᱤᱡᱟᱨᱵᱷ ᱧᱟᱢ ᱨᱮᱭᱟᱜ ᱠᱟᱛᱷᱟ᱾ ᱛᱟᱦᱞᱮ 24% ᱛᱟᱦᱮᱸ ᱠᱟᱛᱮ ᱦᱚᱸ ᱚᱱᱞᱤ ᱥᱟᱱᱟᱢ ᱟᱹᱫᱤᱵᱟᱹᱥᱤ ᱢᱤᱞᱟᱹᱣ ᱠᱟᱛᱮ 2.5% ᱠᱚ ᱪᱟᱹᱠᱨᱤᱭᱮᱫᱟ᱾ ᱛᱚ ᱛᱟᱦᱚᱞᱮ ᱱᱚᱣᱟ ᱫᱚ ᱪᱮᱫ ᱞᱮᱠᱟᱱ ᱰᱤᱯᱷᱟᱨᱮᱱᱥ ᱦᱩᱭᱩᱜ ᱠᱟᱱ ᱛᱟᱢᱟ? 24% ᱨᱤᱡᱟᱨᱵᱷ ᱢᱮᱱᱟᱜ ᱛᱟᱢᱟ, ᱪᱟᱹᱠᱨᱤᱭᱮᱫᱟ ᱠᱚ 2.5%, ᱢᱟᱛᱨᱚ 2.5%᱾ ᱚᱱᱟ ᱦᱚᱸ ᱵᱤᱵᱷᱤᱱᱱᱚ ᱟᱹᱫᱤᱵᱟᱹᱥᱤ ᱢᱤᱞᱟᱹᱣ ᱛᱮ᱾ ᱡᱩᱫᱤ ᱥᱟᱱᱛᱟᱲ ᱵᱚᱱ ᱥᱟᱵ ᱞᱮᱠᱚ ᱠᱷᱟᱱ ᱚᱱᱞᱤ 1%, ᱛᱟᱦᱞᱮ 24% ᱨᱤᱡᱟᱨᱵᱷ ᱢᱮᱱᱟᱜ ᱛᱟᱢᱟ, ᱠᱤᱱᱛᱩ ᱪᱟᱹᱠᱨᱤᱭᱮᱫᱟᱢ ᱢᱟᱛᱨᱚ 2.5%᱾ ᱡᱮ ᱱᱚᱜᱼᱚᱭ ᱡᱮ ᱥᱤᱠᱠᱷᱟ ᱟᱵᱚ ᱦᱚᱸ ᱡᱮ ᱛᱤᱱᱟᱹᱜ ᱛᱟᱭᱱᱚᱢ ᱨᱮ ᱢᱮᱱᱟᱜ ᱵᱚᱱᱟ, ᱱᱚᱣᱟ ᱫᱚ ᱟᱹᱰᱤ ᱢᱟᱨᱟᱝ, ᱱᱚᱣᱟ ᱫᱚ ᱰᱟᱴᱟ ᱜᱮ ᱩᱫᱩᱜ ᱮᱫᱟ᱾ ᱤᱧ ᱫᱚ ᱵᱟᱹᱧ ᱞᱟᱹᱭᱫᱟ ᱥᱮ ᱟᱢ ᱦᱚᱸ ᱵᱟᱢ ᱞᱟᱹᱭᱫᱟ, ᱱᱚᱣᱟ ᱫᱚ ᱡᱟᱦᱟᱸᱭ ᱟᱵᱚᱣᱟᱜ ᱫᱤᱥᱚᱢ ᱨᱮᱭᱟᱜ ᱱᱤᱛᱤ ᱟᱭᱳᱜᱽ ᱨᱮᱭᱟᱜ ᱰᱟᱴᱟ ᱠᱟᱱ ᱛᱟᱵᱚᱱᱟ᱾ ᱛᱚ ᱛᱟᱦᱞᱮ ᱡᱟᱦᱟᱸ ᱧᱮᱞᱚᱜ ᱠᱟᱱᱟ ᱡᱷᱟᱲᱠᱷᱚᱸᱰ ᱯᱚᱱᱚᱛ ᱨᱮ ᱡᱟᱦᱟᱸᱭ ᱨᱟᱡᱽᱱᱤᱛᱤ ᱠᱚ ᱪᱤᱠᱟᱹᱣ ᱟᱠᱟᱫᱟ, ᱠᱤᱱᱛᱩ ᱛᱤᱥ ᱦᱚᱸ ᱵᱟᱠᱚ ᱪᱤᱠᱟᱹᱣ ᱟᱠᱟᱫᱟ ᱡᱮ ᱜᱨᱟᱣᱩᱱᱰ ᱨᱮ ᱪᱮᱫ ᱞᱮᱠᱟᱛᱮ ᱥᱤᱠᱠᱷᱟ ᱞᱟᱦᱟ ᱤᱫᱤ ᱦᱩᱭᱩᱜᱼᱟ, ᱥᱮ ᱪᱮᱫ ᱞᱮᱠᱟᱛᱮ ᱵᱤᱵᱷᱤᱱᱱᱚ ᱚᱨᱜᱟᱱᱟᱭᱡᱮᱥᱚᱱ ᱠᱚ ᱢᱮᱱᱟᱜ ᱠᱚᱣᱟ᱾ ᱚᱸᱰᱮ ᱫᱚ ᱨᱟᱡᱽᱱᱤᱛᱤ ᱜᱮ ᱪᱟᱞᱟᱜ ᱵᱚᱱ ᱧᱮᱞ ᱟᱠᱟᱫᱟ ᱵᱚᱱ᱾ ᱡᱮᱢᱚᱱ ᱯᱚᱥᱪᱤᱢ ᱵᱚᱝᱜᱚ ᱯᱚᱱᱚᱛ ᱨᱮᱫᱚ ᱵᱚᱱ ᱧᱮᱞᱟ ᱠᱷᱟᱹᱞᱤ ᱥᱚᱢᱟᱡᱽ ᱱᱤᱛᱤ ᱪᱟᱞᱟᱜᱼᱟ, ᱠᱤᱱᱛᱩ ᱨᱟᱡᱚᱜ ᱦᱚᱸ ᱫᱚᱨᱠᱟᱨᱟ, ᱥᱤᱠᱷᱱᱟᱹᱛ ᱦᱚᱸ ᱫᱚᱨᱠᱟᱨᱟ᱾ ᱱᱚᱣᱟ ᱵᱟᱱᱟᱨ ᱡᱤᱱᱤᱥ ᱡᱚᱠᱷᱚᱱ ᱵᱟᱵᱚᱱ ᱢᱤᱫ ᱫᱟᱲᱮᱜ ᱠᱟᱱᱟ, ᱱᱚᱣᱟ ᱫᱚ ᱡᱩᱜᱮᱨ ᱥᱟᱛᱷᱮ ᱡᱮᱴᱟ ᱟᱨᱦᱚᱸ ᱞᱟᱹᱭ ᱟᱵᱚᱱ ᱠᱟᱱᱟ, ᱡᱩᱫᱤ ᱯᱚᱭᱮᱱᱴ ᱵᱟᱝ ᱠᱟᱱ ᱛᱟᱞᱟᱝᱟ, ᱜᱚᱴᱟ ᱵᱷᱟᱨᱚᱛ ᱵᱚᱨᱥᱚ ᱨᱮ UPSC ᱡᱟᱦᱟᱸ IAS ᱡᱟᱦᱟᱸ ᱪᱟᱹᱠᱨᱤ ᱦᱩᱭᱩᱜᱼᱟ, ᱯᱨᱚᱛᱮᱠ ᱵᱚᱪᱷᱚᱨ 35 ᱛᱷᱮᱠᱮ 40 ᱴᱤ ᱥᱤᱴ ᱛᱟᱦᱮᱱ ᱠᱟᱱᱟ᱾ ᱡᱟᱦᱟᱸ ᱵᱚᱱ ᱧᱮᱞ ᱮᱫᱟ ᱡᱷᱟᱲᱠᱷᱚᱸᱰ ᱨᱮ, ᱨᱟᱡᱚᱥᱛᱷᱟᱱ ᱨᱮᱱ ᱡᱟᱦᱟᱸᱭ ᱢᱤᱱᱟ ᱢᱮᱱᱟᱜ ᱠᱚᱣᱟ, ᱩᱱᱠᱩ ᱫᱚ 40 ᱴᱤ ᱨᱮ 38 ᱴᱤ ᱵᱟ 35 ᱩᱱᱠᱩ ᱜᱮᱠᱚ ᱛᱟᱦᱮᱱ ᱠᱟᱱᱟ, ᱡᱟᱦᱟᱸ ᱡᱚᱱᱚᱥᱚᱝᱠᱷᱟ ᱫᱚ ᱚᱱᱮᱠ ᱠᱚᱢ ᱜᱮᱛᱟ ᱵᱚᱱᱟ᱾ ᱟᱹᱫᱤ ᱥᱟᱱᱛᱟᱲ ᱪᱮᱫᱟᱜ ᱵᱟᱹᱱᱩᱜ ᱵᱚᱱᱟ? ᱡᱟᱦᱟᱸᱭ ᱫᱚ ᱯᱩᱨᱟᱹ ᱵᱷᱟᱨᱚᱛ ᱵᱚᱨᱥᱚ ᱨᱮ 4 ᱱᱟᱢᱵᱟᱨ ᱟᱵᱚᱣᱟᱜ ᱯᱚᱯᱩᱞᱮᱥᱚᱱ ᱠᱟᱱᱟ ᱥᱚᱝᱠᱷᱟ ᱫᱤᱠ ᱫᱤᱭᱮ᱾ ᱛᱟᱨ ᱢᱩᱞ ᱠᱟᱨᱚᱱ ᱦᱩᱭᱩᱜ ᱠᱟᱱᱟ ᱥᱚᱴᱷᱤᱠ ᱥᱤᱠᱠᱷᱟ ᱮᱵᱚᱝ ᱥᱚᱴᱷᱤᱠ ᱞᱤᱰᱟᱨᱥᱤᱯ, ᱱᱚᱣᱟ ᱵᱟᱱᱟᱨ ᱨᱮᱭᱟᱜ ᱜᱮ ᱚᱵᱷᱟᱵ ᱢᱮᱱᱟᱜᱼᱟ ᱜᱚᱢᱠᱮ᱾ ᱮᱠᱟᱞ ᱛᱮᱜᱮ, ᱮᱠᱟᱞ ᱛᱮᱜᱮ ᱜᱚᱢᱠᱮ, ᱮᱱᱠᱷᱟᱱ ᱥᱤᱠᱷᱱᱟᱹᱛ ᱨᱮ ᱟᱹᱰᱤ ᱵᱚᱱ ᱛᱟᱭᱱᱚᱢ ᱠᱟᱱᱟ, ᱡᱟᱦᱟᱸ ᱞᱮᱠᱟ ᱢᱮᱱᱟᱜ, ᱡᱟᱦᱟᱸ ᱞᱮᱠᱟ ᱠᱚ ᱨᱟᱠᱟᱵ ᱦᱤᱡᱩᱜ ᱠᱟᱱᱟ, ᱚᱱᱠᱟ ᱟᱵᱚ ᱵᱚᱱ ᱛᱟᱭᱱᱚᱢ ᱠᱟᱱᱟ᱾ ᱟᱨ ᱚᱱᱟ ᱠᱷᱟᱹᱛᱤᱨ ᱛᱮ ᱦᱚᱭᱛᱳ ᱱᱚᱣᱟ ᱢᱤᱫᱴᱟᱝ ᱠᱟᱨᱚᱱ ᱦᱩᱭ ᱫᱟᱲᱮᱭᱟᱜᱼᱟ, ᱟᱵᱚ ᱚᱱᱠᱟ ᱮᱠᱥᱮᱱ ᱦᱚᱸ ᱵᱟᱵᱚᱱ ᱦᱟᱛᱟᱣ ᱫᱟᱵᱚᱱ, ᱟᱨ ᱟᱵᱚᱱᱟᱜ ᱮᱠᱥᱮᱱ ᱚᱱᱠᱟ ᱵᱟᱝ ᱠᱮᱴᱮᱡᱚᱜ ᱠᱟᱱᱟ, ᱡᱟᱦᱟᱸ ᱠᱷᱟᱹᱛᱤᱨ ᱛᱮ ᱱᱩᱠᱩ ᱯᱷᱟᱭᱫᱟ ᱠᱚ ᱦᱟᱛᱟᱣ ᱮᱫᱟ᱾ ᱟᱹᱰᱤ ᱟᱭᱢᱟ ᱥᱟᱨᱦᱟᱣ ᱜᱚᱢᱠᱮ ᱤᱧ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱵᱚᱱ ᱧᱮᱞ ᱮᱫᱟ ᱡᱮ ᱦᱚᱸᱜᱼᱚᱭ ᱢᱤᱫᱴᱟᱝ ᱪᱤᱛᱟᱹᱨ ᱡᱟᱦᱟᱸ ᱞᱮᱠᱟ ᱵᱟᱯᱤ ᱜᱚᱢᱠᱮ ᱦᱚᱸᱭ ᱞᱟᱹᱭ ᱠᱮᱫᱟ ᱡᱮ ᱱᱚᱣᱟ ᱠᱚ ᱠᱟᱨᱚᱱ ᱢᱟ ᱟᱹᱰᱤ ᱟᱭᱢᱟ ᱫᱤᱱ ᱠᱷᱚᱱ ᱦᱤᱡᱩᱜ ᱠᱟᱱᱟ, ᱯᱨᱚᱛᱤᱵᱟᱫ ᱦᱚᱸ ᱦᱩᱭ ᱦᱤᱡᱩᱜ ᱠᱟᱱᱟ, ᱢᱮᱱᱠᱷᱟᱱ ᱡᱟᱦᱟᱸ ᱯᱨᱚᱫᱷᱟᱱ ᱡᱟᱦᱟᱸ ᱞᱟᱹᱠᱛᱤ, ᱚᱱᱟ ᱢᱤᱫᱴᱟᱝ ᱥᱤᱠᱷᱱᱟᱹᱛ, ᱚᱱᱟ ᱥᱤᱠᱷᱱᱟᱹᱛ ᱦᱚᱸ ᱞᱟᱹᱠᱛᱤ ᱠᱟᱱᱟ᱾ ᱥᱤᱠᱷᱱᱟᱹᱛ ᱜᱮ ᱞᱟᱹᱭᱟ ᱠᱚ ᱫᱟᱲᱮ, ᱟᱨ ᱚᱱᱟ ᱫᱟᱲᱮ ᱟᱨᱡᱟᱣ ᱞᱮᱠᱷᱟᱱ ᱜᱮ ᱱᱚᱣᱟ ᱠᱚ ᱯᱨᱚᱛᱤᱵᱟᱫ ᱟᱨ ᱮᱢᱚᱱ ᱪᱮᱫ ᱯᱨᱚᱛᱤᱨᱚᱠᱠᱷᱟ ᱦᱚᱸ ᱜᱟᱱᱚᱜᱼᱟ᱾ ᱮᱱᱠᱷᱟᱱ ᱵᱚᱱ ᱧᱮᱞ ᱮᱫᱟ, ᱵᱷᱟᱨᱚᱛ ᱫᱤᱥᱚᱢ ᱯᱷᱩᱨᱜᱟᱹᱞ ᱡᱟᱦᱟᱸᱭ ᱠᱚ ᱠᱚᱨᱟᱣ ᱠᱟᱫᱟ ᱠᱚ, ᱩᱱᱠᱩᱣᱟᱜ ᱮᱱᱮᱢ ᱛᱤᱱᱟᱹᱜ ᱛᱟᱦᱮᱸ ᱠᱟᱱᱟ ᱟᱨ ᱩᱱᱠᱩᱣᱟᱜ ᱢᱩᱴᱷᱟᱹᱱ ᱨᱮᱜᱮ ᱱᱚᱝᱠᱟ ᱦᱟᱢᱞᱟ ᱪᱟᱞᱟᱜ ᱠᱟᱱᱟ᱾